ᱠᱤᱨᱤᱧ ᱟᱹᱜᱩ ᱠᱟᱜ ᱟᱹᱧ, ᱟᱨ ᱡᱷᱚᱛᱚ ᱢᱤᱫ ᱨᱚᱠᱚᱢ ᱧᱮᱞᱚᱜ ᱠᱷᱟᱱ ᱫᱚ ᱤᱧ ᱫᱚ ᱪᱮᱫ ᱤᱧ ᱪᱤᱠᱟᱹ ᱫᱟᱲᱮᱭᱟᱜᱼᱟ? ᱵᱟᱝᱟ, ᱟᱢ ᱤᱧᱟᱹᱜ ᱞᱟᱹᱜᱤᱫ ᱫᱚ᱾ ᱪᱮᱫᱟᱜ ᱤᱧᱟᱹᱜ ᱞᱟᱜᱟᱜᱼᱟ? ᱮ ᱜᱚ᱾ ᱦᱮᱸ? ᱪᱮᱫ ᱮᱢ ᱩᱭᱩᱝ ᱵᱟᱲᱟᱭᱮᱫᱼᱟ ᱱᱚᱰᱮ ᱫᱚ? ᱪᱮᱫ ᱤᱧ ᱩᱭᱩᱝ ᱵᱟᱲᱟᱭᱮᱫᱼᱟ? ᱦᱳᱭ᱾ ᱪᱮᱫ ᱤᱧ ᱩᱭᱩᱝ ᱵᱟᱲᱟᱭᱮᱫᱼᱟ? ᱟᱨ ᱱᱚᱜᱼᱚ ᱱᱚᱣᱟ ᱩᱱᱠᱩ ᱫᱟᱜ ᱴᱟᱝᱠᱤ ᱵᱟᱞᱟ ᱠᱚ ᱦᱮᱡ ᱞᱮᱱᱟ᱾ ᱦᱮᱸ᱾ ᱦᱮᱸ? ᱦᱮᱸ᱾ ᱱᱚᱣᱟ ᱢᱤᱫᱴᱟᱝ ᱠᱚ ᱮᱢᱟᱫᱤᱧᱟ, ᱱᱚᱣᱟ ᱢᱤᱫᱴᱟᱝ᱾ ᱞᱟᱹᱭᱮᱫ ᱠᱚ ᱫᱚᱦᱚ ᱦᱟᱛᱟᱲ ᱢᱮ᱾ ᱱᱚᱣᱟ ᱨᱮ ᱦᱟᱸᱜ ᱞᱮ ᱯᱷᱤᱴᱤᱝᱟ᱾ ᱚ ᱦᱚᱸ᱾ ᱟᱫᱚ ᱡᱩᱫᱤ ᱵᱟᱠᱚ ᱦᱤᱡᱩᱜ ᱠᱷᱟᱱ ᱤᱧᱤᱧ ᱯᱷᱤᱴᱤᱝᱟ᱾ ᱟᱫᱚᱧ ᱧᱮᱞᱮᱫᱼᱟ ᱱᱮᱜᱼᱮ ᱱᱤᱱ ᱢᱟᱨᱟᱝ ᱵᱷᱩᱜᱟᱹᱜ ᱨᱮ ᱱᱚᱣᱟ ᱢᱟ ᱵᱟᱝ ᱵᱚᱞᱚᱱ ᱠᱟᱱ᱾ ᱟᱢ ᱫᱚ ᱯᱷᱤᱴᱤᱝ ᱫᱟᱲᱮᱭᱟᱜᱼᱟ ᱱᱚᱣᱟ ᱫᱚ? ᱦᱮᱸ? ᱱᱚᱣᱟ ᱫᱚᱢ ᱯᱷᱤᱴᱤᱝ ᱫᱟᱲᱮᱭᱟᱜᱼᱟ ᱟᱢ ᱫᱚ? ᱭᱟ, ᱯᱷᱤᱴᱤᱝ ᱟᱹᱧ ᱪᱮ ᱵᱟᱝᱟ, ᱱᱚᱣᱟ ᱚᱠᱟ ᱥᱮᱱ ᱠᱚ ᱵᱚᱞᱚᱭᱟ ᱱᱚᱣᱟ? ᱡᱩᱫᱤ ᱱᱚᱣᱟ ᱱᱚᱛᱮ ᱫᱷᱚᱨᱚ ᱡᱮ ᱴᱷᱚᱠᱟᱣ ᱠᱷᱟᱹᱲ ᱠᱮᱜ ᱟᱹᱧ, ᱫᱟᱜ ᱫᱚ ᱦᱟᱱᱛᱮ ᱚᱱᱟ ᱫᱟᱜ ᱪᱮᱛᱟᱱ ᱥᱮᱱ ᱛᱮ ᱩᱰᱩᱠ᱾ ᱚᱱᱟ ᱮᱴᱟᱜ ᱥᱮᱫ᱾ ᱟᱢ ᱫᱚ ᱵᱟᱢ ᱵᱟᱲᱟᱭᱟ, ᱩᱱᱠᱩ ᱜᱮ ᱦᱟᱸᱜ ᱠᱚ ᱯᱷᱤᱴᱤᱝᱟ᱾ ᱟᱠᱚ ᱜᱮ? ᱟᱠᱚ ᱜᱮ, ᱦᱮᱸ? ᱩᱱᱠᱩ ᱵᱷᱮᱡᱟ ᱟᱠᱟᱫ ᱢᱮᱭᱟ ᱟᱢ ᱫᱚ᱾ ᱟᱪᱪᱷᱟ, ᱟᱪᱪᱷᱟ, ᱩᱱᱠᱩ ᱜᱮ ᱛᱚᱵᱮ ᱠᱚ ᱯᱷᱤᱴᱤᱝᱟ? ᱦᱳᱭ᱾ ᱮ ᱵᱟᱯᱨᱮ, ᱱᱚᱜᱼᱚᱭ ᱱᱚᱣᱟ ᱛᱮᱫᱚ ᱤᱭᱟᱹ ᱠᱚ ᱜᱟᱱ ᱟᱠᱟᱱᱟ᱾ ᱦᱟᱲᱟᱢ ᱡᱚᱠᱷᱚᱱ ᱱᱚᱣᱟ ᱛᱮ ᱦᱟᱸᱜ ᱤᱧ ᱛᱟᱲᱟᱢᱟ, ᱡᱟᱸᱜᱟ ᱠᱚ ᱤᱭᱟᱹᱜ ᱠᱟᱱᱟ᱾ ᱫᱚᱦᱚ ᱠᱟᱜ ᱢᱮ ᱚᱛᱟ ᱨᱟᱹᱯᱩᱫ ᱦᱟᱹᱥᱩᱧ ᱠᱟᱱ ᱛᱟᱠᱚ᱾ ᱵᱟᱥᱮ, ᱦᱮᱸ? ᱚᱛᱟ ᱨᱟᱹᱯᱩᱫ ᱛᱟᱠᱚᱢ ᱫᱚᱦᱚ ᱫᱚᱦᱚᱭ, ᱠᱟᱜ ᱢᱮ᱾ ᱱᱚᱣᱟ ᱠᱟᱹᱴᱤᱡ ᱥᱟᱵ, ᱟᱫᱚᱧ ᱫᱚᱦᱚ ᱞᱮᱜᱮ᱾ ᱠᱟᱴᱟ ᱠᱚᱨᱮᱢ ᱧᱩᱨ ᱡᱚᱝᱟ, ᱵᱟᱠᱷᱟᱱ ᱦᱟᱸᱜ ᱨᱳᱜᱽ᱾ ᱩᱰᱤ ᱟᱢ, ᱩᱰᱤ ᱟᱢ᱾ ᱟᱨᱦᱚᱸ ᱠᱚ ᱵᱮᱱᱟᱣ ᱦᱚᱪᱚᱧᱟ ᱵᱟᱥᱮ? ᱦᱮᱸ, ᱟᱫᱚ᱾ ᱵᱟᱯ ᱨᱮ ᱵᱟᱯ᱾ ᱥᱟᱹᱨᱤ ᱠᱟᱛᱷᱟ ᱜᱮ᱾ ᱦᱚᱸ, ᱦᱚᱸ, ᱴᱷᱤᱠ ᱜᱮᱭᱟ᱾ ᱦᱮᱸ᱾ ᱱᱚᱣᱟ ᱫᱚ ᱛᱟᱦᱮᱸ ᱛᱚ ᱟᱹᱰᱤ, ᱟᱹᱰᱤ ᱠᱚᱲᱟᱧ ᱵᱩᱡᱷᱟᱹᱣ ᱠᱟᱜᱼᱟ᱾ ᱚᱱᱟ ᱤᱭᱟᱹ ᱠᱚᱢ ᱴᱷᱮᱞᱟᱣ ᱨᱟᱹᱯᱩᱫ᱾ ᱡᱟᱦᱟᱸ ᱜᱚᱫ ᱟᱠᱟᱱ ᱜᱮ, ᱢᱟᱥᱮ ᱞᱟᱹᱭ ᱛᱟᱞᱟᱝ ᱢᱮ, ᱪᱮᱫ ᱚᱱᱠᱟᱢ ᱫᱚᱨᱠᱟᱨ ᱜᱚᱫ ᱠᱤᱫᱤᱧᱟ, ᱱᱚᱰᱮᱢ ᱯᱟᱸᱡᱟ ᱟᱹᱜᱩ ᱠᱤᱫᱤᱧ? ᱢᱤᱫᱴᱮᱡ ᱡᱤᱱᱥᱚ ᱪᱟᱵᱟ ᱟᱠᱟᱱ ᱛᱤᱧᱟᱹ᱾ ᱡᱤᱱᱥᱚ? ᱦᱳᱭ᱾ ᱠᱷᱟᱹᱞᱤ ᱡᱤᱱᱥᱚ ᱪᱟᱵᱟᱜ ᱠᱟᱱ ᱛᱟᱢᱟ, ᱠᱷᱟᱹᱞᱤ ᱡᱚᱛᱚ ᱡᱤᱱᱤᱥᱤᱧ ᱠᱤᱨᱤᱧ ᱠᱟᱜ ᱢᱮᱧ, ᱯᱩᱨᱩᱱ ᱠᱟᱜ ᱢᱮ, ᱟᱨᱦᱚᱸ ᱪᱮᱫ ᱡᱤᱱᱤᱥ? ᱢᱟᱨᱠᱮᱴ ᱠᱟᱹᱴᱤᱡ ᱪᱟᱞᱟᱣ ᱞᱮᱱ ᱢᱮ ᱜᱚ᱾ ᱟᱪᱪᱷᱟ᱾ ᱟᱫᱚ ᱞᱤᱯᱤᱥᱴᱤᱠ ᱪᱟᱵᱟ ᱟᱠᱟᱱ ᱛᱤᱧᱟᱹ, ᱟᱫᱚ ᱚᱱᱟᱜᱮ ᱠᱟᱹᱴᱤᱡ ᱮᱢ ᱟᱹᱜᱩᱣᱟᱹᱧ ᱠᱮᱭᱟ᱾ ᱮ ᱵᱟᱯ ᱨᱮ, ᱞᱤᱯᱤᱥᱴᱤᱠ ᱪᱟᱵᱟ ᱟᱠᱟᱱᱟ, ᱢᱟᱨᱠᱮᱴ ᱮᱢ ᱵᱷᱮᱡᱟᱧ ᱠᱟᱱᱟ, ᱚᱱᱮᱢ ᱡᱳᱨ ᱫᱷᱟᱣ ᱠᱟᱜ ᱫᱚ, ᱟᱨᱦᱚᱸ ᱪᱮᱫ ᱞᱤᱯᱤᱥᱴᱤᱠ? ᱱᱚᱣᱟ ᱫᱚ ᱞᱟᱥᱴ ᱛᱟᱦᱮᱸ ᱠᱟᱱᱟ᱾ ᱢᱩᱪᱟᱹᱫ? ᱢᱩᱪᱟᱹᱫ᱾ ᱢᱟᱱᱮ ᱪᱟᱵᱟᱭᱮᱱᱟ? ᱪᱟᱵᱟᱭᱮᱱᱟ᱾ ᱟᱨ ᱱᱚᱣᱟ ᱥᱤᱡ ᱠᱩᱴᱟᱹᱢ ᱥᱟᱢᱵᱟᱣ ᱠᱟᱛᱮ ᱱᱚᱝᱠᱟ ᱜᱷᱟᱱᱴᱟ ᱠᱟᱛᱮ ᱵᱟᱢ ᱩᱰᱩᱠᱮᱜᱼᱟ? ᱚᱱᱟ ᱯᱩᱨᱟᱹ ᱪᱟᱵᱟ ᱟᱠᱟᱱ ᱫᱚ, ᱩᱰᱩᱠ ᱜᱮ ᱵᱟᱝ ᱩᱰᱩᱠᱚᱜ᱾ ᱤᱧ ᱢᱟ ᱠᱚᱞᱜᱮᱴ ᱠᱚ ᱪᱟᱵᱟᱜ ᱠᱷᱟᱱ ᱚᱱᱟ ᱠᱚ ᱟᱨᱚ ᱜᱷᱟᱱᱴᱟ ᱵᱟᱲᱟ ᱠᱟᱛᱮ ᱚᱱᱟ ᱠᱚᱛᱮ ᱦᱚᱸ ᱯᱮ ᱯᱩᱱ ᱫᱤᱱᱤᱧ ᱪᱚᱲᱟᱜ ᱜᱮᱭᱟ᱾ ᱚᱱᱠᱟ ᱠᱟᱛᱮ ᱜᱤᱧ ᱞᱟᱜᱟᱣ ᱟᱠᱟᱫ ᱛᱮ ᱞᱟᱜᱟᱣ ᱟᱠᱟᱫ? ᱯᱩᱨᱟᱹ ᱪᱟᱵᱟᱭᱮᱱᱟ? ᱯᱩᱨᱟᱹ ᱪᱟᱵᱟ ᱟᱠᱟᱱᱟ᱾ ᱤᱥ, ᱟᱢ ᱫᱚ ᱢᱤᱫᱴᱟᱝ ᱞᱤᱯᱤᱥᱴᱤᱠ ᱤᱧ ᱟᱹᱜᱩᱣᱟᱫ ᱢᱮᱭᱟ, ᱢᱚᱬᱮ ᱥᱮᱨᱢᱟ ᱜᱟᱱ ᱵᱟᱢ, ᱤᱱᱟᱹ ᱛᱮᱜᱮ ᱵᱟᱢ ᱪᱚᱲᱟᱜ ᱠᱟᱱᱟ᱾ ᱢᱚᱬᱮ ᱥᱮᱨᱢᱟ ᱫᱚ ᱢᱤᱫᱴᱟᱝ ᱞᱤᱯᱤᱥᱴᱤᱠ ᱫᱚ ᱵᱟᱠᱚ ᱚᱡᱚᱜᱟ᱾ ᱵᱟᱠᱚ ᱚᱡᱚᱜᱟ? ᱪᱟᱵᱟᱜᱼᱟ᱾ ᱦᱮᱸ? ᱪᱟᱵᱟᱜᱼᱟ᱾ ᱠᱚᱢ ᱠᱚᱢᱮᱢ ᱚᱡᱚᱜᱟ ᱥᱮ, ᱟᱢ ᱫᱚ ᱯᱩᱨᱟᱹ ᱫᱟᱠᱟ ᱡᱚᱢ ᱡᱚᱠᱷᱟᱜ ᱦᱚᱸ ᱞᱤᱯᱤᱥᱴᱤᱠ, ᱦᱟᱱᱛᱮ ᱵᱮᱲᱟ ᱦᱤᱨᱤ ᱡᱚᱠᱷᱟᱜ ᱦᱚᱸ ᱞᱤᱯᱤᱥᱴᱤᱠ, ᱚᱲᱟᱜ ᱨᱮ ᱛᱟᱦᱮᱸ ᱡᱚᱠᱷᱟᱜ ᱦᱚᱸ ᱞᱤᱯᱤᱥᱴᱤᱠ, ᱡᱟᱹᱯᱤᱫ ᱡᱚᱠᱷᱟᱜ ᱦᱚᱸ ᱞᱤᱯᱤᱥᱴᱤᱠ ᱮᱢ ᱞᱟᱜᱟᱭᱮᱜᱼᱟ, ᱟᱨᱦᱚᱸ ᱢᱩᱪᱟᱹᱫ ᱨᱮᱢᱟ ᱴᱟᱺᱰᱤ ᱡᱚᱝ ᱥᱮᱱᱚᱜ ᱡᱚᱠᱷᱟᱜ ᱦᱚᱸᱢ ᱞᱟᱜᱟᱭᱮᱜᱼᱟ᱾ ᱪᱤᱞᱤ ᱛᱟᱨ ᱨᱚ ᱠᱚᱠᱚ ᱧᱮᱞ ᱛᱟᱢᱟ ᱥᱮ ᱪᱤᱞᱤ, ᱵᱟᱹᱧ ᱵᱩᱡᱷᱟᱹᱣ ᱫᱟᱲᱮᱭᱟᱜ ᱠᱟᱱᱟ᱾ ᱦᱚᱸ, ᱴᱷᱤᱠ ᱜᱮᱭᱟ, ᱦᱚᱸ, ᱴᱷᱤᱠ ᱜᱮᱭᱟ, ᱥᱮᱱᱚᱜᱼᱟ, ᱫᱩ, ᱥᱮᱱᱚᱜ ᱢᱮ, ᱛᱟᱨᱟᱥᱤᱧ ᱠᱚ ᱥᱮᱫ ᱥᱮᱱᱚᱜᱼᱟ, ᱱᱤᱛ ᱫᱚ ᱵᱟᱝ, ᱦᱮᱸ᱾ ᱦᱮᱸ, ᱠᱟᱹᱢᱤ ᱠᱚᱧ ᱪᱟᱵᱟ ᱵᱟᱲᱟ ᱞᱮᱜᱮ, ᱦᱮᱸ? ᱦᱳᱭ ᱛᱚᱵᱮ᱾ ᱫᱩ᱾ ᱦᱮᱸ, ᱴᱷᱤᱠ ᱜᱮᱭᱟ ᱛᱚᱵᱮ᱾ ᱮ ᱵᱟᱯ ᱨᱮ, ᱞᱤᱯᱤᱥᱴᱤᱠ ᱟᱹᱜᱩᱭ ᱵᱷᱮᱡᱟ ᱠᱤᱫᱤᱧᱟᱭ, ᱱᱚᱜᱼᱚᱭ ᱯᱟᱨᱟ ᱞᱤᱯᱤᱥᱴᱤᱠ ᱵᱟᱢ ᱟᱹᱜᱩᱣᱟᱭ ᱛᱮᱦᱚᱸ ᱨᱟᱹᱜᱤᱜᱼᱟᱭ᱾ ᱦᱟᱯᱮ, ᱟᱨ ᱮᱴᱟᱜ ᱠᱟᱹᱢᱤ ᱠᱚᱧ ᱧᱮᱞ ᱞᱮᱜᱮ, ᱛᱟᱯᱚᱨᱮ ᱦᱟᱸᱜ ᱤᱧ ᱪᱟᱞᱟᱜᱼᱟ᱾ ᱦᱮᱸ? ᱚᱠᱟᱛᱮᱢ ᱪᱟᱞᱟᱜ? ᱚᱠᱟᱛᱤᱧ ᱥᱮᱱᱚᱜ ᱠᱟᱱᱟ? ᱟᱨ ᱱᱚᱣᱟ ᱫᱚ ᱪᱮᱫ ᱮᱢ ᱫᱤᱯᱤᱞ ᱠᱮᱜᱼᱟ? ᱢᱟᱱᱮ ᱦᱟᱥᱟ ᱚᱱᱟ ᱠᱩᱰᱟᱹᱢ ᱥᱮᱫ ᱨᱤᱧ ᱯᱮᱨᱮᱡᱮᱜᱼᱟ, ᱵᱩᱡᱷᱟᱹᱣ? ᱚ ᱦᱚᱸ᱾ ᱚᱱᱛᱮ ᱨᱤᱧ ᱯᱮᱨᱮᱡᱮᱜᱼᱟ, ᱢᱟᱱᱮ ᱠᱟᱛᱷᱟ ᱫᱚ ᱦᱩᱭᱩᱜ ᱠᱟᱱᱟ ᱚᱸᱰᱮ ᱠᱷᱟᱬᱟᱜ ᱧᱚᱜ ᱟᱠᱟᱱᱟ ᱥᱮ, ᱚᱱᱟᱧ ᱵᱷᱟᱛᱟᱣ ᱧᱚᱜᱮᱜᱼᱟ᱾ ᱟᱯᱮ ᱢᱟ ᱡᱟᱦᱟᱸ ᱯᱮ ᱪᱷᱩᱴᱟᱹᱜ ᱠᱟᱱᱟ, ᱚᱱᱟ ᱠᱷᱟᱹᱛᱤᱨ ᱤᱧ ᱜᱮ ᱥᱮᱛᱟᱜ ᱠᱷᱚᱱᱤᱧ ᱪᱷᱩᱴᱟᱹᱜ ᱠᱟᱱᱟ᱾ ᱪᱮᱫ ᱪᱤᱠᱟᱹᱭᱮᱱᱟ ᱢᱟᱥᱮ ᱞᱟᱹᱭ ᱢᱮ? ᱵᱟᱡᱟᱨ ᱥᱮᱱ ᱜᱤᱧ ᱪᱟᱞᱟᱣ ᱠᱚᱜᱼᱟ ᱦᱩᱱᱟᱹᱝ᱾ ᱵᱟᱡᱟᱨ ᱥᱮᱱ? ᱵᱟᱡᱟᱨ ᱥᱮᱱ, ᱵᱟᱡᱟᱨ ᱥᱮᱱ ᱫᱚ ᱪᱮᱫ ᱤᱧ ᱪᱤᱠᱟᱹᱭᱟ ᱵᱟᱡᱟᱨ ᱨᱮ? ᱦᱮᱸ? ᱮᱜᱳ, ᱠᱟᱡᱚᱞ ᱠᱚ ᱪᱟᱵᱟ ᱟᱠᱟᱱ ᱛᱤᱧᱟ, ᱟᱹᱜᱩᱣᱟᱹᱧ ᱢᱮ᱾ ᱠᱟᱡᱚᱞ, ᱠᱟᱡᱚᱞᱮ ᱟᱹᱜᱩ ᱦᱚᱪᱚᱜ ᱠᱟᱱᱟ, ᱢᱟᱱᱮ ᱚᱱᱮ ᱢᱮᱫ ᱨᱮᱠᱚ ᱞᱟᱴᱷᱟᱭ ᱫᱚ ᱚᱱᱟ? ᱦᱳᱭ, ᱦᱳᱭ, ᱚᱱᱟ ᱦᱮᱸ? ᱢᱮᱫ ᱨᱮᱠᱚ, ᱦᱳᱭ᱾ ᱮ ᱦᱮ, ᱚᱱᱟ ᱢᱟᱧ ᱟᱹᱜᱩᱣᱟᱜ ᱢᱮ ᱛᱟᱦᱮᱸᱫ ᱫᱚ 15 ᱫᱤᱱ ᱞᱟᱦᱟᱨᱮ᱾ ᱪᱟᱵᱟ ᱟᱠᱟᱱᱟ, ᱵᱟᱹᱪᱩᱜᱼᱟ, ᱱᱚᱜᱼᱚᱭ ᱧᱮᱞ ᱛᱤᱧ ᱢᱮᱥᱮ ᱢᱮᱫ, ᱵᱟᱹᱧ ᱞᱟᱜᱟᱣ ᱟᱠᱟᱫᱼᱟ᱾ ᱮ ᱦᱮ, ᱪᱟᱵᱟ ᱟᱠᱟᱱᱟ᱾ ᱵᱚᱲᱚ ᱢᱩᱥᱠᱤᱞ ᱠᱟᱛᱷᱟ, ᱪᱟᱵᱟᱭᱮᱱᱟ ᱩᱱ ᱞᱚᱜᱚᱱ᱾ ᱟᱨ ᱢᱤᱫᱴᱟᱝ ᱫᱚ ᱟᱢ ᱫᱚ ᱵᱟᱨ ᱯᱮ ᱥᱮᱨᱢᱟ ᱫᱚ ᱵᱟᱢ ᱞᱟᱜᱟᱣ ᱫᱟᱲᱮᱭᱟᱜᱼᱟ? ᱵᱟᱨ ᱯᱮ ᱥᱮᱨᱢᱟ ᱫᱚ ᱵᱟᱝ ᱦᱩᱭᱩᱜᱼᱟ, ᱤᱱᱟᱹᱜ ᱛᱮᱫᱚ ᱢᱤᱫᱴᱟᱝ ᱵᱟᱝ ᱦᱩᱭᱩᱜᱼᱟ? ᱩᱦᱩᱸ, ᱵᱟᱝ ᱦᱩᱭᱩᱜᱼᱟ᱾ ᱢᱟᱱᱮ ᱠᱟᱡᱚᱞ ᱱᱤᱦᱟᱹᱛᱤ ᱫᱚᱨᱠᱟᱨ᱾ ᱤᱥ, ᱡᱟᱦᱟᱸ ᱜᱚᱫ ᱟᱠᱟᱱ ᱜᱮ᱾ ᱴᱷᱤᱠ ᱜᱮᱭᱟ, ᱴᱷᱤᱠ ᱜᱮᱭᱟ, ᱱᱚᱣᱟ ᱠᱟᱹᱢᱤ ᱠᱚᱧ ᱪᱟᱵᱟ ᱞᱮᱜᱮ ᱦᱟᱸᱜ ᱤᱧ ᱪᱟᱞᱟᱜᱼᱟ᱾ ᱦᱳᱭ ᱛᱚ᱾ ᱦᱳᱭ, ᱫᱩ ᱟᱢᱟᱜ ᱠᱟᱹᱢᱤ ᱠᱚ ᱧᱮᱞ ᱢᱮ᱾ ᱦᱳᱭ, ᱦᱳᱭ᱾ ᱟᱹᱜᱩᱧ ᱟᱢ ᱥᱮ? ᱦᱚᱸ, ᱱᱤᱦᱟᱹᱛᱤ᱾ ᱦᱳᱭ, ᱫᱩ, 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 ᱫᱩ ᱥᱮᱱᱚᱜ ᱢᱮ᱾ ᱮ ᱵᱟᱯ ᱨᱮ, ᱠᱟᱡᱚᱞ, ᱱᱩᱭᱮ ᱠᱷᱚᱡᱽ ᱠᱮᱜᱼᱟᱭ ᱠᱟᱡᱚᱞ, ᱦᱟᱹᱱᱤ ᱠᱷᱚᱡᱽ ᱠᱮᱜᱼᱟᱭ ᱞᱤᱯᱤᱥᱴᱤᱠ᱾ ᱵᱟᱯ ᱨᱮ, ᱵᱟᱯ ᱨᱮ, ᱡᱟᱦᱟᱸ ᱡᱟᱞᱟᱧ ᱵᱩᱡᱷᱟᱹᱣ ᱪᱟᱵᱟ ᱠᱮᱜᱼᱟ᱾ ᱦᱟᱯᱮ, ᱱᱚᱣᱟᱧ ᱫᱚᱦᱚ ᱵᱟᱲᱟ ᱞᱮᱜᱮ, ᱪᱮᱫ ᱮᱴᱟᱜ ᱠᱟᱹᱢᱤ ᱠᱚᱧ ᱧᱮᱞᱟ᱾ ᱮ ᱜᱚ, ᱚᱠᱟᱛᱮᱢ ᱦᱮᱡ ᱟᱠᱟᱱᱟ ᱟᱢ ᱫᱚ? ᱚᱠᱟᱛᱮᱧ ᱦᱮᱡ ᱟᱠᱟᱱᱟ? ᱱᱚᱰᱮ ᱫᱚ ᱪᱮᱫ ᱮᱢ ᱪᱤᱠᱟᱹᱭᱟ ᱟᱢ ᱫᱚ? ᱪᱮᱫ ᱤᱧ ᱪᱤᱠᱟᱹᱭᱮᱫᱼᱟ? ᱦᱮᱸ? ᱦᱮᱸ? ᱦᱳᱭ᱾ ᱟᱢ ᱫᱚ ᱪᱮᱫᱟᱜ ᱮᱢ ᱯᱟᱸᱡᱟ ᱟᱹᱜᱩ ᱠᱟᱫᱤᱧᱟ ᱢᱟᱥᱮ ᱞᱟᱹᱭ ᱢᱮ? ᱟᱢ ᱫᱚ ᱵᱟᱹᱧ ᱯᱟᱸᱡᱟ ᱠᱟᱜ ᱢᱮᱭᱟ᱾ ᱟᱫᱚ? ᱤᱧᱟᱹᱜ ᱫᱚᱨᱠᱟᱨ ᱠᱷᱟᱹᱛᱤᱨ ᱤᱧ ᱦᱮᱡ ᱟᱠᱟᱱᱟ᱾ ᱫᱚᱨᱠᱟᱨ ᱠᱷᱟᱹᱛᱤᱨ? ᱦᱳᱭ᱾ ᱤᱧ ᱪᱮᱫ ᱤᱧ ᱪᱤᱠᱟᱹᱭᱮᱫᱼᱟ ᱱᱚᱰᱮ? ᱤᱧ ᱫᱚ ᱟᱹᱰᱤ ᱢᱟᱨᱟᱝ ᱤᱧ ᱦᱤᱥᱟᱹᱵᱮᱜᱼᱟ ᱱᱚᱰᱮ᱾ ᱟᱹᱰᱤ ᱢᱟᱨᱟᱝᱟᱜ? ᱟᱹᱰᱤ ᱢᱟᱨᱟᱝᱟᱜ ᱢᱟᱱᱮ ᱛᱮᱦᱮᱧ ᱟᱹᱰᱤ ᱢᱟᱨᱟᱝ ᱮᱴᱠᱮᱴᱚᱬᱮ ᱦᱩᱭ ᱟᱠᱟᱱᱟ᱾ ᱪᱮᱫ ᱮᱴᱠᱮᱴᱚᱬᱮ? ᱟᱨ ᱫᱤᱱ ᱦᱤᱞᱳᱜ ᱤᱧ ᱦᱤᱥᱟᱹᱵᱮᱜᱼᱟ᱾ ᱦᱚᱸ᱾ ᱱᱚᱰᱮ ᱤᱴᱟᱹ ᱡᱟᱦᱟᱸ ᱛᱤᱱᱟᱹᱜ ᱛᱟᱦᱮᱱ ᱠᱟᱛᱷᱟ, ᱤᱱᱟᱹᱜ ᱜᱮ ᱢᱮᱱᱟᱜᱼᱟ᱾ ᱤᱱᱟᱹᱜ ᱫᱚ ᱵᱟᱹᱱᱩᱜᱼᱟ, ᱛᱮᱦᱮᱧᱚᱜ ᱯᱮᱭᱟ ᱵᱟᱹᱱᱩᱜ ᱠᱟᱜᱼᱟ, ᱵᱩᱡᱷᱟᱹᱣ᱾ ᱯᱮᱭᱟ ᱵᱟᱹᱱᱩᱜ ᱠᱟᱜᱼᱟ? ᱢᱟᱱᱮ ᱢᱟᱦᱫᱮᱨᱤᱧ ᱦᱤᱥᱟᱹᱵ ᱞᱮᱜᱼᱟ, ᱴᱷᱤᱠ ᱜᱮᱭᱟ᱾ ᱴᱷᱤᱠ ᱜᱮᱭᱟ᱾ ᱱᱚᱰᱮ ᱢᱟᱱᱮ ᱴᱳᱴᱟᱞ ᱡᱟᱦᱟᱸ ᱛᱤᱱᱟᱹᱜ ᱢᱮᱱᱟᱜᱼᱟ, ᱦᱩᱭᱱᱟ? ᱢᱟᱦᱫᱮᱨᱤᱧ ᱦᱤᱥᱟᱹᱵ ᱠᱮᱜᱼᱟ, ᱤᱱᱟᱹᱜ ᱜᱮ ᱛᱟᱦᱮᱸ ᱠᱟᱱᱟ᱾ ᱤᱱᱟᱹ ᱢᱟᱲᱟᱝ ᱦᱤᱞᱳᱜ ᱚᱸᱰᱮ ᱢᱟᱦᱫᱮᱨ ᱦᱚᱸ ᱤᱱᱟᱹᱜ ᱜᱮ, ᱦᱮᱸ? ᱦᱚᱞᱟ ᱫᱷᱟᱹᱵᱤᱡ ᱦᱚᱸ ᱤᱱᱟᱹᱜ ᱜᱮ᱾ ᱦᱮᱸ᱾ ᱛᱮᱦᱮᱧ ᱥᱮᱛᱟᱜ ᱠᱷᱟᱱ ᱜᱮ ᱯᱮᱭᱟ ᱵᱟᱹᱱᱩᱜᱼᱟ᱾ ᱚᱠᱚᱭ ᱞᱟᱝ ᱠᱩᱢᱵᱽᱲᱩ ᱦᱚᱪᱚ ᱠᱮᱫ ᱠᱚᱣᱟ ᱢᱟᱥᱮ? ᱠᱩᱢᱵᱽᱲᱩ? ᱱᱚᱰᱮ ᱜᱟᱯᱟ ᱠᱷᱚᱡ ᱫᱚᱧ ᱦᱚᱨᱦᱚᱭᱟ, ᱱᱚᱰᱮ ᱜᱤᱧ ᱜᱤᱛᱤᱡᱼᱟ ᱵᱟᱠᱷᱟᱡ ᱤᱧ᱾ ᱮ ᱜᱚ, ᱟᱸᱡᱚᱢ ᱢᱮ ᱤᱧᱟᱹᱜ ᱠᱟᱛᱷᱟ᱾ ᱦᱮᱸ᱾ ᱚᱱᱟ ᱯᱮᱭᱟ ᱤᱴᱟᱹ ᱫᱚ ᱤᱫᱤ ᱠᱟᱛᱮ ᱪᱩᱞᱦᱟᱹᱧ ᱵᱮᱱᱟᱣ ᱟᱠᱟᱫᱼᱟ᱾ ᱢᱟᱱᱮ ᱪᱩᱞᱦᱟᱹ? ᱦᱳᱭ, ᱟᱫᱚ ᱛᱮᱦᱮᱧ ᱫᱚ ᱪᱮᱫ ᱚᱱᱟ ᱫᱟᱠᱟᱧ ᱪᱚᱸᱫᱟ ᱠᱮᱫ ᱫᱚ, ᱪᱮᱫ ᱨᱮ ᱪᱩᱞᱦᱟᱹ ᱨᱤᱧ ᱪᱚᱸᱫᱟ ᱠᱟᱜ ᱵᱟᱲᱟᱭᱟᱢ? ᱤᱴᱟᱹ ᱪᱩᱞᱦᱟᱹ ᱨᱮ᱾ ᱚᱦᱚ, ᱤᱴᱟᱹ ᱪᱩᱞᱦᱟᱹ ᱨᱮ? ᱟᱫᱚ ᱴᱩᱥᱟᱹ ᱵᱤᱭᱮᱱ ᱫᱚ ᱵᱟᱢ ᱴᱷᱤᱠᱟᱹ ᱞᱮᱜᱼᱟ, ᱚᱸᱰᱮ ᱵᱟᱢ ᱧᱮᱞᱮᱜᱼᱟ? ᱦᱳᱭ᱾ ᱚᱸᱰᱮ ᱟᱹᱣᱨᱤᱢ ᱧᱮᱞ ᱛᱮᱜᱮ ᱠᱷᱟᱹᱞᱤ ᱱᱚᱰᱮ ᱦᱤᱥᱟᱹᱵ ᱮᱢ ᱚᱱᱟ ᱢᱟ ᱴᱷᱤᱠ ᱠᱟᱛᱷᱟ, ᱟᱫᱚ ᱦᱟᱥᱟ ᱪᱩᱞᱦᱟᱹ ᱛᱟᱦᱮᱸ ᱠᱟᱱ᱾ ᱚᱱᱟ ᱨᱟᱹᱯᱩᱫ ᱮᱱᱟ ᱯᱟᱨᱟ᱾ ᱚᱦᱚ, ᱨᱟᱹᱯᱩᱫ ᱮᱱ ᱠᱷᱟᱹᱛᱤᱨ ᱱᱚᱣᱟ ᱢᱮᱱ ᱫᱤᱜᱟ᱾ ᱟᱫᱚ ᱩᱱᱤ ᱵᱩᱰᱷᱤ ᱮᱸᱜᱟᱭ ᱜᱩᱲᱫᱟᱹᱣᱟᱜ ᱫᱚ᱾ ᱱᱮ ᱨᱮᱜᱤᱧ ᱢᱟᱱᱥᱤᱠ ᱠᱮᱢ ᱫᱚ ᱦᱩᱱᱟᱹᱝ᱾ ᱤᱱᱟ ᱢᱟ᱾ ᱦᱳᱭ, ᱟᱫᱚ ᱵᱟᱨᱭᱟ ᱫᱚᱦᱚ ᱠᱟᱛᱮ ᱟᱹᱰᱤ ᱨᱟᱹᱥᱠᱟᱹᱢ ᱵᱩᱡᱷᱟᱹᱣ ᱠᱮᱭᱟ ᱛᱚ, ᱤᱧ ᱫᱚ ᱢᱟᱱᱥᱤᱠ ᱠᱟᱛᱮᱢ ᱜᱚᱡ ᱦᱚᱪᱚ ᱠᱤᱧᱟ ᱦᱩᱱᱟᱹᱝ᱾ ᱵᱟᱝᱟ, ᱟᱫᱚ ᱯᱮᱭᱟ ᱤᱴᱟᱹ ᱠᱩᱢᱵᱽᱲᱩᱭᱮᱱᱟ, ᱢᱟᱱᱮ ᱴᱨᱟᱠᱴᱚᱨ ᱛᱮ ᱦᱮᱡ ᱞᱮᱱᱟ ᱥᱮ᱾ ᱟᱹᱰᱤ, ᱢᱟᱱᱮ ᱯᱮᱭᱟ ᱤᱴᱟᱹ ᱠᱩᱢᱵᱽᱲᱩᱭᱮᱱ ᱛᱟᱢᱟ, ᱟᱹᱰᱤ ᱢᱟᱨᱟᱝᱟᱜ ᱤᱭᱟᱹ ᱠᱩᱢᱵᱽᱲᱩ ᱟᱠᱟᱱᱟ᱾ ᱡᱟᱦᱟᱱᱟᱜ ᱜᱮ ᱤᱭᱟᱹ ᱛᱮ ᱯᱩᱭᱥᱟᱹ ᱛᱮ ᱦᱮᱡ ᱟᱠᱟᱱᱟ ᱥᱮ᱾ ᱯᱩᱭᱥᱟᱹ ᱨᱮᱦᱚᱸ ᱟᱫᱚ ᱠᱩᱞᱤ ᱞᱮᱭᱟ ᱥᱮ ᱟᱞᱮ ᱠᱚ᱾ ᱟᱢᱮᱢ ᱤᱫᱤ ᱠᱟᱜᱼᱟ᱾ ᱡᱟᱦᱟᱸ ᱜᱚᱫ ᱟᱠᱟᱱ ᱜᱮ᱾ ᱦᱮᱸ, ᱢᱟᱥᱮ ᱞᱟᱹᱭ ᱛᱟᱢ ᱟᱢ ᱪᱮᱫ ᱠᱷᱟᱹᱛᱤᱨᱮᱢ ᱦᱮᱡ? ᱮ ᱜᱚ, ᱦᱮᱸ᱾ ᱪᱮᱫ ᱢᱟᱥᱮ? ᱦᱮᱸ᱾ ᱢᱟᱨᱠᱮᱴ ᱥᱮᱱ ᱠᱟᱹᱴᱤᱡ ᱪᱟᱞᱟᱜ ᱢᱮᱥᱮ᱾ ᱟᱫᱚ? ᱚᱱᱟ ᱤᱭᱟᱹ ᱢᱤᱫᱴᱤᱡ ᱡᱤᱱᱤᱥ ᱟᱹᱜᱩᱣᱟᱹᱧ ᱢᱮ᱾ ᱡᱤᱱᱤᱥ? ᱦᱳᱭ᱾ ᱟᱢ ᱫᱚ ᱪᱮᱫ ᱡᱤᱱᱤᱥ ᱟᱨᱦᱚᱸ? ᱪᱮᱫ ᱤᱭᱟᱹ ᱠᱩᱨᱠᱩᱨᱤ ᱡᱚᱢ ᱥᱟᱱᱟ? ᱵᱟᱝᱟ᱾ ᱟᱫᱚ ᱛᱚᱵᱮ ᱤᱭᱟᱹ ᱪᱟᱣᱢᱤᱱ? ᱪᱟᱣᱢᱤᱱ ᱫᱚ ᱦᱚᱞᱟ ᱛᱟᱨᱟᱥᱤᱧ ᱜᱮᱢ ᱟᱹᱜᱩᱣᱟᱫ ᱞᱮ ᱛᱟᱦᱮᱸᱫ ᱫᱚ᱾ ᱟᱫᱚ ᱤᱭᱟᱹ ᱨᱳᱞ, ᱨᱳᱞ, ᱨᱳᱞ᱾ ᱵᱟᱝᱟ ᱛᱚ᱾ ᱚᱱᱟ ᱦᱚᱸ ᱵᱟᱝ? ᱵᱟᱝᱟ, ᱪᱮᱫ? ᱯᱚᱠᱚᱲᱟ, ᱯᱚᱠᱚᱲᱟ᱾ ᱚᱱᱟ ᱠᱚᱦᱚᱸ ᱵᱟᱝᱟ᱾ ᱮ ᱜᱚ᱾ ᱦᱮᱸ᱾ ᱟᱸᱡᱚᱢ ᱢᱮᱥᱮ᱾ ᱦᱮᱸ᱾ ᱟᱸᱡᱚᱢ ᱢᱮᱥᱮ᱾ ᱟᱸᱡᱚᱢᱮᱫᱼᱟ, ᱢᱟ ᱞᱟᱹᱭ ᱢᱮᱥᱮ᱾ ᱟᱞᱛᱟ ᱟᱹᱜᱩᱭ ᱢᱮᱥᱮ᱾ ᱞᱟᱜᱟᱣ ᱥᱟᱱᱟᱧ ᱠᱟᱱᱟ ᱡᱟᱸᱜᱟ ᱨᱮ᱾ ᱟᱹᱜᱩᱧᱟᱢ ᱥᱮ? ᱟᱞᱛᱟ? ᱦᱳᱭ᱾ ᱟᱞᱛᱟᱧ ᱟᱹᱜᱩᱣᱟᱢᱟ, ᱟᱢ ᱛᱟᱯᱚᱨᱮ ᱜᱚᱴᱟᱢ ᱡᱚᱲᱫᱷᱟᱣ ᱡᱚᱝᱟ᱾ ᱦᱳᱭ, ᱚᱱᱮ ᱟᱹᱰᱤ ᱪᱩᱨᱩᱡ ᱠᱚ ᱞᱟᱜᱟᱣ ᱠᱟᱜᱼᱟ ᱥᱮ, ᱤᱧᱟᱹᱜ ᱢᱟ ᱪᱟᱵᱟ ᱡᱮᱧ ᱟᱹᱜᱩᱣᱟᱜ ᱢᱮ ᱛᱟᱦᱮᱸ ᱫᱚ, ᱚᱱᱟ ᱫᱚ ᱚᱠᱟᱭᱮᱱᱟ? ᱪᱟᱵᱟ᱾ ᱪᱟᱵᱟ? ᱡᱚᱛᱚᱢ ᱪᱟᱵᱟ ᱠᱮᱫᱼᱟ? ᱦᱳᱭ, ᱤᱧ ᱫᱚ ᱫᱤᱱ ᱜᱤᱧ ᱞᱟᱜᱟᱣ ᱛᱟᱦᱮᱸᱫ ᱫᱚ, ᱟᱨ ᱵᱟᱹᱱᱩᱜ ᱛᱤᱧ ᱠᱷᱟᱹᱛᱤᱨ ᱵᱮᱥ ᱵᱟᱹᱧ ᱵᱩᱡᱷᱟᱹᱣᱮᱫᱼᱟ᱾ ᱚᱱᱮ ᱡᱮ ᱢᱤᱫᱴᱟᱝ ᱤᱧ ᱟᱹᱜᱩ ᱠᱟᱜ ᱫᱚ, ᱚᱱᱮ ᱡᱮ ᱢᱤᱫᱴᱟᱝ ᱥᱟᱵᱚᱱ, ᱚᱱᱮ ᱡᱮ ᱵᱚᱦᱚᱜ ᱨᱤᱧ ᱚᱡᱚᱜᱮᱫ ᱫᱚ, ᱦᱮᱸ? 3 ᱥᱮᱨᱢᱟ ᱦᱩᱭᱱᱟ ᱤᱱᱟᱹᱜᱤᱧ ᱚᱡᱚᱜ᱾ ᱟᱫᱚ ᱟᱢ ᱫᱚ ᱠᱟᱹᱴᱤᱡ ᱠᱟᱹᱴᱤᱡ ᱱᱚᱝᱠᱟᱢ ᱡᱚᱲᱫᱷᱟ ᱧᱚᱜ ᱠᱟᱱᱟ, ᱚᱱᱠᱟ ᱜᱮ ᱵᱟᱢ ᱡᱚᱲᱫᱷᱟ ᱡᱚᱝᱟᱜ ᱠᱟᱱᱟ ᱠᱟᱹᱴᱤᱡ ᱠᱟᱹᱴᱤᱡ? ᱚᱱᱠᱟ ᱫᱚ ᱵᱟᱝ ᱡᱚᱲᱫᱷᱟ, ᱚᱱᱟ ᱫᱚ ᱚᱱᱠᱟᱢ ᱡᱚᱲᱫᱷᱟ ᱠᱷᱟᱱ ᱢᱤᱫ ᱴᱷᱮᱱ ᱜᱮ ᱛᱟᱦᱮᱸ ᱠᱚᱜᱼᱟ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱫᱷᱤᱱᱟᱹᱝ ᱠᱚᱥᱤᱧ ᱟᱹᱜᱩᱭᱟ᱾ ᱟᱹᱰᱤ ᱦᱮᱱᱰᱥᱚᱢ ᱡᱟᱶᱟᱭ ᱛᱤᱧ ᱫᱚ᱾ ᱦᱳᱭ, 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 ᱫᱩ, ᱟᱹᱜᱩᱭ ᱢᱮ, ᱦᱳᱭ ᱜᱚ᱾ ᱴᱷᱤᱠ ᱜᱮᱭᱟ, ᱴᱷᱤᱠ ᱜᱮᱭᱟ᱾ ᱵᱟᱯᱨᱮ, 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 ᱱᱩᱭ ᱯᱟᱹᱨᱤ ᱟᱨ ᱢᱤᱫᱴᱟᱝ ᱮᱴᱠᱮᱴᱚᱬᱮ᱾ ᱢᱟᱱᱮ ᱱᱩᱭᱮ ᱞᱟᱹᱭ ᱠᱮᱜᱼᱟ ᱱᱩᱭ ᱫᱚ ᱟᱞᱛᱟ ᱛᱟᱭ ᱫᱚᱨᱠᱟᱨ᱾ ᱢᱟᱱᱮ ᱢᱤᱫ ᱦᱚᱲᱮ ᱞᱟᱹᱭ ᱠᱮᱜᱼᱟᱭ ᱞᱤᱯᱤᱥᱴᱤᱠ, ᱤᱱᱟᱹ ᱫᱚᱥᱟᱨ ᱵᱟᱞᱟᱭ ᱞᱟᱹᱭ ᱠᱮᱜᱼᱟᱭ ᱠᱟᱡᱚᱞ, ᱱᱩᱭᱮ ᱞᱟᱹᱭ ᱠᱮᱜᱼᱟᱭ ᱟᱞᱛᱟ᱾ ᱱᱚᱜᱼᱚᱭ ᱯᱟᱨᱟ ᱮᱨᱟ ᱪᱮᱛᱟᱱ ᱮᱨᱟ ᱡᱩᱫᱤ ᱰᱚᱵᱚᱞ ᱪᱮᱛᱟᱱ ᱴᱨᱤᱯᱚᱞ ᱚᱱᱮ ᱚᱱᱠᱟ ᱡᱩᱫᱤ ᱵᱟᱨᱭᱟ ᱯᱮᱭᱟᱢ ᱮᱨᱟ ᱡᱚᱝᱟ, ᱛᱚᱵᱮ ᱫᱚ ᱦᱟᱹᱱᱤ ᱢᱤᱫᱴᱟᱝ ᱮ ᱠᱷᱚᱡᱚᱜᱼᱟ, ᱱᱟᱹᱭ ᱢᱤᱫᱴᱟᱝ, ᱱᱟᱹᱭ ᱢᱤᱫᱴᱟᱝ, ᱦᱟᱹᱱᱤ ᱢᱤᱫᱴᱟᱝ᱾ ᱦᱟᱯᱮ ᱡᱟᱦᱟᱱᱟᱜ ᱜᱮ ᱢᱤᱫᱴᱟᱝ ᱠᱟᱭᱫᱟ ᱦᱩᱭᱟᱹᱧᱟ, ᱢᱤᱫᱴᱟᱝ ᱠᱟᱭᱫᱟ ᱦᱩᱭᱟᱹᱧᱟ, ᱤᱱᱟᱹ ᱛᱟᱭᱚᱢ, ᱤᱱᱟᱹ ᱠᱷᱟᱱ ᱫᱚ ᱱᱩᱠᱩ ᱫᱚᱧ ᱴᱷᱤᱠᱤᱧ ᱡᱩᱛ ᱫᱟᱲᱮᱭᱟᱠᱚᱣᱟ, ᱟᱨ ᱵᱟᱝᱠᱷᱟᱱ ᱫᱚ ᱵᱟᱹᱧ ᱫᱟᱲᱮᱭᱟᱜᱼᱟ᱾ ᱪᱮᱫ ᱤᱧ ᱠᱟᱭᱫᱟᱭᱟ, ᱚᱱᱟ ᱫᱚ ᱦᱟᱸᱜ ᱟᱠᱚ ᱛᱮᱜᱮ ᱠᱚ ᱴᱷᱤᱠᱟᱹ ᱡᱚᱝᱟ᱾ ᱭᱟ, ᱢᱟᱹᱞᱤᱠ ᱢᱟᱠᱚ ᱞᱟᱹᱭᱮᱫ, ᱟᱫᱚ ᱤᱧ ᱜᱮ ᱢᱟ ᱥᱟᱠᱨᱟᱛ ᱡᱚᱢ ᱥᱟᱱᱟᱧ ᱠᱟᱱ, ᱟᱫᱚ ᱚᱱᱟᱛᱮ ᱠᱟᱹᱡ ᱤᱧ ᱞᱮᱴ ᱧᱚᱜᱚᱜᱼᱟ ᱟᱫᱚ᱾ ᱮ ᱵᱩᱫᱷᱤᱭᱟᱹ᱾ ᱦᱳᱭᱟ᱾ ᱵᱩᱫᱷᱤᱭᱟᱹ᱾ ᱥᱮᱴᱮᱨ ᱜᱚᱫ ᱮᱱ ᱛᱟᱞᱟᱝ᱾ ᱮ ᱱᱚᱛᱮ ᱨᱮ ᱥᱤᱛᱩᱝ ᱨᱮᱢ ᱡᱮᱰᱮᱨ ᱟᱠᱟᱱᱟ᱾ ᱭᱟ, ᱦᱳᱭᱟ᱾ ᱭᱟ, ᱦᱟᱯᱮ, ᱦᱟᱯᱮ, ᱠᱟᱹᱡ ᱛᱟᱞᱟᱝ ᱫᱚᱦᱚ ᱦᱟᱛᱟᱲ ᱢᱮ, ᱤᱧ ᱫᱟᱫᱟ ᱦᱚᱸ ᱦᱮᱡ ᱟᱠᱟᱱᱟ, ᱦᱳᱭ, ᱠᱟᱹᱡ᱾ ᱦᱳᱭ, ᱫᱚᱦᱚ ᱧᱚᱜ ᱢᱮ᱾ ᱦᱳᱭ, ᱦᱳᱭ, ᱢᱟ᱾ ᱦᱳᱭ, ᱴᱷᱤᱠ ᱜᱮᱭᱟ᱾ ᱚᱠᱚᱭ ᱥᱟᱞᱟᱜ ᱮᱢ ᱨᱚᱯᱚᱲ? ᱭᱟ, ᱵᱟᱦᱨᱮ ᱠᱚᱲᱟᱭ ᱯᱷᱳᱱ ᱞᱮᱫᱼᱟ᱾ ᱟᱪᱪᱷᱟ, ᱟᱪᱪᱷᱟ, ᱟᱪᱪᱷᱟ᱾ ᱢᱤᱛᱟᱹᱧ ᱠᱟᱱᱟ, "ᱦᱤᱡᱩᱜ ᱢᱮ᱾" ᱪᱟᱞᱟᱜ ᱮ ᱞᱟᱹᱭᱮᱫᱼᱟ᱾ ᱚᱠᱟ ᱨᱮᱧ ᱪᱟᱞᱟᱜᱼᱟ ᱱᱤᱛᱚᱜ ᱫᱚ? ᱥᱟᱠᱨᱟᱛ ᱦᱤᱡᱩᱜ ᱠᱟᱱ ᱫᱚ᱾ ᱥᱟᱠᱨᱟᱛ ᱦᱤᱡᱩᱜ ᱠᱟᱱᱟ᱾ ᱥᱩᱨ ᱫᱤᱱ ᱵᱷᱤᱛᱤᱨ ᱨᱮ᱾ ᱢᱤᱫ ᱫᱷᱟᱣ ᱟᱯᱮ ᱢᱟᱯᱮ ᱪᱟᱞᱟᱜᱼᱟ, ᱢᱤᱫ ᱥᱮᱨᱢᱟ ᱯᱚᱨᱮ ᱯᱮ ᱦᱤᱡᱩᱜᱼᱟ᱾ ᱟᱫᱚ ᱪᱮᱫᱟᱜ ᱥᱟᱠᱨᱟᱛ ᱠᱚ ᱡᱚᱢ ᱠᱟᱛᱮ ᱵᱟᱢ ᱥᱮᱱᱚᱜᱼᱟ? ᱚᱱᱟᱜᱤᱧ ᱢᱮᱛᱟ ᱠᱚ ᱠᱟᱱᱟ᱾ ᱵᱟᱥ, ᱵᱟᱥ᱾ ᱴᱷᱤᱠ ᱠᱟᱛᱷᱟ᱾ ᱥᱟᱠᱨᱟᱛ ᱡᱚᱢ ᱟᱛᱮ ᱢᱤᱫ ᱫᱷᱟᱣ ᱨᱤᱧ ᱪᱟᱞᱟᱜᱼᱟ᱾ ᱚᱱᱟᱜᱮ ᱜᱟᱱᱚᱜᱼᱟ ᱥᱟᱠᱨᱟᱛ᱾ ᱭᱟ, ᱟᱹᱰᱤ ᱫᱚᱨᱠᱟᱨᱤᱭᱟᱹᱧ ᱦᱮᱡ ᱞᱮᱱᱟ, ᱵᱩᱡᱷᱟᱹᱣ᱾ ᱪᱮᱫ ᱫᱚᱨᱠᱟᱨ? ᱫᱚᱨᱠᱟᱨ ᱫᱚ ᱪᱮᱫ ᱤᱧ ᱢᱮᱛᱟᱢᱟ, ᱭᱟ, ᱡᱟᱦᱟᱸ ᱜᱮ 500 ᱜᱟᱱ ᱯᱩᱭᱥᱟᱹ ᱮᱢ ᱦᱟᱛᱟᱲᱟᱹᱧ ᱢᱮ᱾ 500 ᱴᱟᱠᱟ? ᱦᱳᱭ᱾ ᱪᱤᱠᱟᱹᱭᱟᱢ ᱭᱟ? 500 ᱴᱟᱠᱟᱢ ᱵᱟᱰᱟᱭ ᱜᱮᱭᱟ, ᱤᱧ ᱢᱟ ᱯᱮᱭᱟ ᱯᱮᱭᱟ ᱮᱨᱟ ᱛᱤᱧ, ᱵᱩᱡᱷᱟᱹᱣ᱾ ᱟᱫᱚ ᱠᱟᱹᱴᱤᱡ ᱠᱚ ᱠᱷᱚᱡᱽ ᱠᱟᱹᱫᱤᱧᱟ ᱱᱤᱦᱟᱹᱛᱤ, ᱢᱤᱫ ᱦᱚᱲ ᱞᱤᱯᱥᱴᱤᱠ ᱮ ᱠᱷᱚᱡᱽ ᱠᱟᱹᱫᱤᱧᱟᱭ, ᱠᱟᱡᱚᱞ ᱢᱤᱫ ᱦᱚᱲ, ᱛᱟᱯᱚᱨᱮ ᱟᱨ ᱢᱤᱫ ᱦᱚᱲ ᱟᱞᱛᱟ, ᱛᱟᱯᱚᱨᱮ ᱥᱟᱹᱲᱤ ᱥᱟᱭᱟ ᱠᱚ ᱦᱟᱸᱜ ᱠᱚ ᱠᱷᱚᱡᱤᱧᱟ ᱦᱟᱸᱜ ᱛᱟᱭᱚᱢ ᱵᱤᱫᱟᱹᱞ, ᱚᱱᱟ ᱠᱷᱟᱹᱛᱤᱨ ᱥᱟᱠᱨᱟᱛ ᱠᱚ ᱢᱮᱱᱟᱜ ᱠᱟᱜᱼᱟ᱾ 500 ᱜᱟᱱ ᱤᱢᱟᱹᱧ ᱢᱮ, ᱤᱱᱟᱹ ᱛᱮᱠᱷᱟᱱ ᱜᱤᱧ ᱪᱚᱲᱟᱜᱼᱟ ᱦᱟᱸᱜ᱾ ᱭᱟ, ᱟᱢ ᱢᱟ ᱤᱧ ᱴᱷᱮᱱ ᱠᱷᱚᱱᱟᱜ 3000 ᱮᱢ ᱤᱫᱤ ᱞᱮᱜᱼᱟ᱾ ᱦᱳᱭᱟ, 3000 ᱤᱧ ᱤᱫᱤ ᱠᱟᱜᱼᱟ, ᱟᱹᱣᱨᱤᱧ ᱨᱩᱣᱟᱹᱲᱟ ᱢᱟ ᱵᱩᱡᱷᱟᱹᱣ᱾ ᱜᱟᱛᱮ ᱠᱟᱱ ᱛᱮ ᱵᱟᱹᱧ ᱠᱚᱭᱮᱫ ᱢᱮᱭᱟ, ᱵᱩᱡᱷᱟᱹᱣ᱾ ᱟᱪᱪᱷᱟ, ᱟᱪᱪᱷᱟ᱾ ᱟᱨ ᱤᱧ ᱢᱟᱢ ᱵᱟᱰᱟᱭ ᱜᱮᱭᱟ, ᱵᱟᱦᱨᱮ ᱫᱤᱥᱚᱢ ᱨᱮ ᱡᱟᱹᱥᱛᱤᱧ ᱛᱟᱦᱮᱱᱟ᱾ ᱯᱩᱭᱥᱟᱹ ᱢᱮᱱᱟᱜ ᱠᱟᱜ ᱜᱮᱭᱟ, ᱦᱳᱭ᱾ ᱢᱮᱱᱟᱜ ᱟᱠᱟᱫ ᱜᱮᱭᱟ᱾ ᱦᱳᱭ᱾ ᱛᱟᱭᱱᱚᱢ ᱛᱤᱧ ᱠᱚᱭ ᱢᱮᱭᱟ, ᱟᱫᱚ ᱟᱢᱟᱜ ᱯᱚᱨᱤᱥᱛᱷᱤᱛᱤ᱾ ᱥᱩᱠᱨᱤ ᱢᱟᱨᱟᱝᱚᱜ ᱠᱟᱱ ᱛᱤᱧᱟᱹ, ᱵᱩᱡᱷᱟᱹᱣ᱾ ᱯᱮᱭᱟ ᱯᱮᱭᱟ ᱤᱧ ᱦᱤᱞᱤ ᱛᱟᱠᱚ ᱢᱮᱱᱟᱜ ᱠᱚᱣᱟ᱾ ᱦᱳᱭ᱾ ᱚᱱᱟᱛᱮ ᱵᱟᱹᱧ ᱠᱚᱭ ᱦᱟᱛᱟᱣᱮᱫ ᱢᱮᱭᱟ, ᱟᱨᱦᱚᱸ 500 ᱴᱟᱠᱟᱢ ᱠᱚᱭᱤᱧᱟ᱾ ᱥᱩᱠᱨᱤ ᱠᱚ ᱟᱹᱠᱷᱨᱤᱧ ᱠᱟᱛᱮ ᱮᱢ ᱨᱩᱣᱟᱹᱲ ᱠᱟᱜ ᱛᱟᱢᱟᱹᱧ ᱦᱟᱸᱜ, ᱮᱢ ᱦᱟᱛᱟᱲᱟᱹᱧ ᱢᱮ᱾ ᱵᱩᱡᱷᱟᱹᱣ? ᱟᱪᱪᱷᱟᱢ ᱪᱤᱠᱟᱹᱭᱟ, ᱢᱟ ᱞᱟᱹᱭ ᱢᱮ᱾ ᱭᱟ, ᱞᱟᱹᱭᱟᱫ ᱢᱮ ᱫᱩᱧ᱾ ᱠᱤᱨᱤᱧ ᱟᱹᱠᱷᱨᱤᱧ ᱡᱤᱱᱤᱥ ᱠᱚ᱾ ᱯᱩᱭᱥᱟᱹ ᱫᱚ ᱵᱟᱹᱧ ᱮᱢ ᱫᱟᱲᱮᱭᱟᱢᱟ᱾ ᱮᱱᱠᱷᱟᱱ ᱟᱭᱰᱤᱭᱟ ᱫᱩᱧ ᱮᱢ ᱫᱟᱲᱮᱭᱟᱢᱟ᱾ ᱟᱭᱰᱤᱭᱟᱢ ᱤᱢᱟᱹᱧᱟ? ᱢᱟᱱᱮ ᱯᱩᱭᱥᱟᱹ ᱫᱚ ᱵᱟᱢ ᱮᱢ ᱫᱟᱲᱮᱭᱟᱹᱧᱟ? ᱯᱩᱭᱥᱟᱹ ᱫᱚ ᱵᱟᱹᱧ ᱮᱢ ᱫᱟᱲᱮᱭᱟᱢᱟ᱾ ᱟᱪᱪᱷᱟ, ᱪᱮᱫ ᱞᱮᱠᱟᱱ ᱟᱭᱰᱤᱭᱟ ᱢᱟᱥᱮ ᱞᱟᱹᱭ ᱛᱟᱞᱟᱝ? ᱟᱭᱰᱤᱭᱟ ᱫᱚ ᱦᱩᱭᱩᱜ ᱠᱟᱱᱟ, ᱦᱮᱸ᱾ ᱤᱧ ᱢᱟ ᱟᱢ ᱯᱮᱭᱟ ᱦᱤᱞᱤ ᱦᱳᱭ, ᱦᱳᱭ, ᱛᱟᱠᱚ ᱢᱮᱱᱟᱜ ᱠᱚᱣᱟ᱾ ᱦᱳᱭ, ᱦᱳᱭ᱾ ᱭᱟ, ᱩᱱᱠᱩᱣᱟᱜ ᱢᱟ ᱡᱷᱚᱛᱚᱣᱟᱜ ᱢᱟ ᱵᱟᱝ ᱪᱟᱵᱟ ᱟᱠᱟᱱᱟ ᱥᱮ? ᱦᱳᱭ, ᱦᱳᱭ, ᱦᱳᱭ᱾ ᱢᱮᱱᱟᱜ ᱜᱮᱛᱟ ᱠᱚᱣᱟ ᱩᱱᱠᱩᱣᱟᱜ ᱢᱮᱱᱟᱜ ᱜᱮᱭᱟ᱾ ᱭᱟ, ᱚᱱᱟᱜᱮ ᱚᱫᱚᱞ ᱵᱚᱫᱚᱞ ᱜᱚᱫ ᱠᱟᱜ ᱢᱮ᱾ ᱟᱪᱪᱷᱟ, ᱟᱪᱪᱷᱟ, ᱢᱟᱱᱮ ᱟᱢᱟᱜ ᱞᱟᱹᱭ ᱫᱚ, ᱦᱮᱸ᱾ ᱢᱟᱱᱮ ᱱᱩᱭ ᱢᱟᱨᱟᱝᱟᱜ ᱡᱟᱦᱟᱸ ᱪᱟᱵᱟ ᱠᱚᱜᱼᱟ ᱟᱨ ᱡᱟᱦᱟᱸ ᱵᱟᱝ ᱪᱟᱵᱟ ᱠᱚᱜᱼᱟ, ᱚᱱᱟ ᱵᱟᱝ ᱪᱟᱵᱟᱜ ᱫᱚ ᱦᱩᱰᱤᱧᱤᱧ ᱮᱢᱟ, ᱦᱮᱸ? ᱦᱩᱰᱤᱧᱟᱜ ᱵᱟᱝ ᱪᱟᱵᱟᱜ ᱫᱚ ᱛᱟᱞᱟᱭᱤᱡ ᱤᱧ ᱮᱢᱟ᱾ ᱴᱷᱤᱠᱮᱢ ᱵᱩᱡᱷᱟᱹᱣ ᱠᱟᱜᱼᱟ᱾ ᱛᱟᱞᱟᱭᱤᱡ ᱵᱟᱝ ᱪᱟᱵᱟᱜ ᱫᱚ ᱢᱟᱨᱟᱝᱤᱡ ᱤᱧ ᱮᱢᱟ᱾ ᱦᱳᱭ᱾ ᱢᱟᱱᱮ ᱚᱱᱮ ᱚᱱᱠᱟ ᱚᱫᱚᱞ ᱵᱚᱫᱚᱞ᱾ ᱚᱱᱮ ᱚᱱᱠᱟᱧ ᱞᱟᱹᱭᱮᱫ ᱛᱟᱦᱮᱱ ᱤᱧ ᱫᱚ᱾ ᱟᱪᱪᱷᱟ, ᱟᱪᱪᱷᱟ, ᱤᱱᱟᱹ ᱠᱷᱟᱱ ᱫᱚ ᱠᱤᱨᱤᱧ ᱵᱟᱝ ᱦᱩᱭᱩᱜᱼᱟ ᱵᱟᱝ? ᱠᱤᱨᱤᱧ ᱵᱟᱝ ᱦᱩᱭᱩᱜᱼᱟ᱾ ᱴᱷᱤᱠ ᱠᱟᱛᱷᱟ᱾ ᱭᱟ, ᱱᱚᱣᱟ ᱢᱟ ᱵᱟᱹᱧ ᱩᱭᱦᱟᱹᱨ ᱞᱮᱜᱼᱟ᱾ ᱭᱟ, ᱟᱢᱮᱢ ᱩᱭᱦᱟᱹᱨ ᱛᱤᱭᱳᱜ ᱟᱹᱫᱤᱧᱟ᱾ ᱭᱟ, ᱱᱤᱭᱟᱹ ᱠᱷᱟᱱ ᱫᱚ ᱛᱤᱥ ᱫᱤᱱ ᱠᱷᱚᱱᱤᱧ ᱠᱟᱭᱫᱟ ᱠᱮᱠᱚᱣᱟ, ᱦᱮᱡ ᱥᱮᱬᱟᱧ ᱠᱷᱚᱨᱪᱚ ᱵᱟᱝ ᱧᱟᱢᱚᱜ ᱠᱟᱱᱟ᱾ ᱴᱷᱤᱠ, ᱴᱷᱤᱠ, ᱴᱷᱤᱠ᱾ ᱦᱮᱸ, ᱦᱮᱸ, ᱴᱷᱤᱠ ᱜᱮᱭᱟ, ᱴᱷᱤᱠ ᱜᱮᱭᱟ᱾ ᱚᱱᱟᱜᱤᱧ ᱠᱟᱹᱢᱤ ᱛᱟᱞᱟᱝ᱾ ᱚᱱᱟᱜᱮ ᱠᱟᱹᱢᱤ ᱢᱮ᱾ ᱦᱮᱸ? ᱟᱨ ᱵᱟᱠᱷᱟᱱ ᱛᱤᱱᱟᱹᱜ ᱮᱢ ᱠᱤᱨᱤᱧ ᱟᱠᱚᱣᱟ ᱱᱩᱠᱩ? ᱦᱳᱭ, ᱦᱳᱭ᱾ ᱴᱷᱤᱠ ᱜᱮᱭᱟ ᱛᱚᱵᱮ᱾ ᱦᱟᱯᱮᱧ ᱪᱟᱞᱟᱣ ᱞᱮᱱ᱾ ᱢᱟ, ᱢᱟ, ᱢᱟ᱾ ᱦᱮᱸ? ᱦᱮᱸ, ᱢᱟ᱾ ᱪᱟᱞᱟᱣ ᱞᱮᱱ ᱜᱤᱧ, ᱦᱮᱸ? ᱴᱷᱤᱠ ᱠᱟᱛᱷᱟᱭᱟᱢ ᱞᱟᱹᱭ ᱟᱹᱫᱤᱧᱟ᱾ ᱟᱨ ᱫᱷᱤᱱᱟᱹᱝ ᱦᱟᱸᱜ ᱞᱟᱝ ᱧᱟᱯᱟᱢᱟ, ᱦᱳᱭ? ᱦᱮᱸ, ᱦᱮᱸ᱾ ᱴᱷᱤᱠ ᱜᱮᱭᱟ, ᱴᱷᱤᱠ ᱜᱮᱭᱟ᱾ ᱮ ᱜᱚ, ᱮ ᱜᱚ, ᱫᱮᱞᱟ ᱥᱮ ᱚᱰᱚᱠ ᱧᱚᱜᱚᱜ ᱯᱮ᱾ ᱮ ᱜᱚ, ᱦᱤᱡᱩᱜ ᱯᱮ, ᱡᱚᱛᱚ ᱡᱤᱱᱤᱥᱤᱧ ᱟᱹᱜᱩ ᱠᱮᱫ ᱫᱚ᱾ ᱦᱮᱸ, ᱦᱟᱯᱮ, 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 ᱡᱚᱛᱚ ᱦᱚᱲᱟᱜ ᱡᱤᱱᱤᱥᱤᱧ ᱚᱰᱚᱠ ᱠᱮᱫ, ᱪᱮᱫᱟᱜ ᱚᱱᱠᱟ ᱯᱮ ᱞᱚᱜᱚᱱᱚᱜ ᱠᱟᱱᱟ? ᱡᱚᱛᱚ ᱦᱚᱲᱤᱧ ᱟᱹᱜᱩ ᱠᱟᱜ ᱯᱮᱭᱟ᱾ ᱟᱢ ᱪᱮᱫ ᱮᱢ ᱞᱟᱹᱭᱟ? ᱞᱤᱯᱤᱥᱴᱤᱠ? ᱱᱚᱜᱼᱚᱭ, ᱱᱚᱜᱼᱚᱭ ᱛᱟᱢ ᱞᱤᱯᱤᱥᱴᱤᱠ᱾ ᱧᱮᱞ᱾ ᱟᱞᱛᱟ ᱫᱮ, ᱟᱞᱛᱟ᱾ ᱛᱟᱦᱞᱮᱢ ᱠᱩᱥᱤᱜ ᱠᱟᱱᱟ ᱥᱮ? ᱟᱞᱛᱟ ᱫᱮ, ᱟᱞᱛᱟ᱾ ᱟᱹᱰᱤ ᱪᱮᱦᱨᱟ ᱟᱫᱚ᱾ ᱱᱚᱜᱼᱚᱭ ᱟᱢ ᱟᱞᱛᱟ᱾ ᱤᱧ ᱱᱟ ᱟᱞᱛᱟ ᱞᱟᱜᱟᱣ ᱤᱧ᱾ ᱟᱢ ᱱᱚᱜᱼᱚᱭ ᱠᱟᱡᱚᱞ᱾ ᱪᱮᱞᱮ? ᱢᱟᱥᱮ᱾ ᱚᱱᱟ ᱢᱟ ᱤᱧᱟᱹᱜ ᱞᱤᱯᱤᱥᱴᱤᱠ ᱞᱮᱠᱟᱧ ᱧᱮᱞᱮᱜᱼᱟ᱾ ᱟᱢᱟᱜ ᱞᱮᱠᱟ? ᱟᱢᱟᱜ ᱫᱚ ᱵᱟᱝ ᱠᱟᱱᱟ? ᱢᱟᱥᱮ, ᱢᱟᱥᱮ᱾ ᱠᱤᱨᱤᱧ ᱟᱹᱜᱩ ᱠᱟᱜᱼᱟᱢ? ᱦᱳᱭ᱾ ᱠᱤᱨᱤᱧ ᱟᱹᱜᱩ ᱠᱟᱜ᱾ ᱤᱧᱟᱹᱜ ᱟᱞᱛᱟ ᱞᱮᱠᱟᱧ ᱧᱮᱞᱮᱜᱼᱟ᱾ ᱟᱢᱟᱜ ᱞᱮᱠᱟ? ᱤᱧᱟᱹᱜ ᱞᱮᱠᱟᱱᱟᱜ ᱠᱚ ᱟᱹᱜᱩ ᱠᱟᱜ ᱢᱮ᱾ ᱦᱳᱭ, ᱚᱱᱠᱟ ᱞᱮᱠᱟᱱᱟᱜ᱾ ᱟᱡᱟᱜ ᱫᱚ ᱵᱟᱝ ᱠᱟᱱᱟ᱾ ᱦᱮᱸ, ᱠᱷᱟᱹᱞᱤ᱾ ᱮᱱᱟ, ᱦᱮᱸ? ᱱᱚᱣᱟ ᱢᱟ ᱤᱧᱟᱹᱜ ᱟᱭᱵᱨᱳ ᱞᱮᱠᱟ ᱧᱮᱞᱚᱜ ᱠᱟᱱᱟ᱾ ᱟᱢᱟᱜ ᱞᱮᱠᱟ? ᱦᱮᱸ᱾ ᱟᱡᱟᱜ ᱞᱮᱠᱟᱭ ᱵᱩᱡᱷᱟᱹᱣ ᱠᱮᱜᱼᱟ᱾ ᱚᱱᱠᱟᱱᱟᱜ ᱫᱚ ᱪᱮᱫ ᱢᱤᱫᱴᱟᱝ ᱜᱮᱭᱟ? ᱛᱤᱱᱟᱹᱜ ᱰᱷᱮᱨ ᱢᱮᱱᱟᱜᱼᱟ? ᱢᱟᱥᱮ ᱥᱟᱵ ᱞᱮᱢ, ᱢᱟᱥᱮ ᱤᱧᱟᱜ ᱧᱮᱞ ᱟᱹᱜᱩᱭ ᱞᱮᱛᱤᱧ ᱜᱮ ᱢᱟᱲᱟᱝ᱾ ᱥᱟᱵ ᱞᱮᱢ᱾ ᱧᱮᱞ ᱟᱹᱜᱩᱭ ᱪᱟᱞᱟᱣᱮᱱᱟ᱾ ᱦᱮᱸ? ᱟᱹᱰᱤ ᱢᱩᱥᱠᱤᱞ ᱠᱟᱛᱷᱟ᱾ ᱤᱧ ᱧᱮᱞ ᱟᱹᱜᱩ ᱞᱮᱛᱤᱧ ᱜᱮ ᱦᱟᱯᱮ ᱥᱮ, ᱢᱮᱱᱟᱜ᱾ ᱟᱢ ᱦᱚᱸᱢ ᱧᱮᱞ ᱟᱹᱜᱩᱭᱟ? ᱦᱳᱭ, ᱤᱧ ᱦᱚᱸᱧ ᱧᱮᱞ ᱟᱹᱜᱩ ᱞᱮᱛᱤᱧ ᱜᱮ ᱦᱟᱯᱮ᱾ ᱟᱞᱚ ᱯᱮ ᱧᱮᱞ ᱛᱟᱯᱮᱭᱟ ᱥᱮ᱾ ᱮ ᱱᱟ, ᱤᱧ ᱦᱚᱸ ᱦᱟᱯᱮ ᱥᱮ ᱧᱮᱞ ᱟᱹᱜᱩ ᱞᱮᱛᱤᱧ ᱜᱮ᱾ ᱮ, ᱡᱷᱚᱛᱚ ᱦᱚᱲ ᱠᱚ ᱪᱟᱞᱟᱣᱮᱱᱟ ᱧᱮᱞ ᱤᱫᱤ, ᱭᱟ ᱠᱚ ᱫᱷᱚᱨᱟᱭᱤᱧᱟ ᱪᱮᱛᱟ? ᱭᱟ, ᱟᱠᱚᱣᱟᱜ ᱜᱤᱧ ᱚᱫᱚᱞ ᱵᱚᱫᱚᱞ ᱠᱟᱜ ᱠᱚ᱾ ᱢᱩᱥᱠᱤᱞ ᱨᱮᱱᱟᱜ ᱠᱟᱛᱷᱟ᱾ ᱦᱮᱸ? ᱮ ᱱᱟ, ᱤᱧᱟᱜ ᱢᱟ ᱵᱟᱹᱱᱩᱜ ᱛᱤᱧᱟ᱾ ᱪᱮᱫ ᱵᱟᱹᱱᱩᱜ? ᱤᱧᱟᱜ ᱞᱤᱯᱤᱥᱴᱤᱠ ᱠᱚ ᱧᱮᱞ ᱢᱮ᱾ ᱞᱤᱯᱤᱥᱴᱤᱠ ᱵᱟᱹᱱᱩᱜ? ᱤᱧᱟᱜ ᱠᱟᱱᱟ ᱱᱚᱣᱟ ᱫᱚ᱾ ᱟᱢᱟᱜ ᱠᱟᱱᱟ? ᱦᱳᱭ᱾ ᱟᱢᱟᱜ ᱠᱟᱱᱟ? ᱤᱧᱟᱜ ᱪᱮᱫ ᱠᱷᱟᱹᱛᱤᱨ ᱞᱟᱜᱟᱣ ᱥᱟᱱᱟᱭᱮᱫ ᱢᱮᱭᱟ, ᱦᱮᱱᱟ? ᱮ ᱱᱟ, ᱤᱧ ᱫᱚ ᱵᱟᱝᱟ, ᱟᱡ ᱜᱮ ᱟᱹᱜᱩ ᱟᱠᱟᱫ᱾ ᱟᱡ ᱜᱮ ᱟᱹᱜᱩ ᱠᱟᱜ ᱢᱮᱭᱟ᱾ ᱤᱧ ᱫᱚ ᱵᱟᱝᱟ, ᱤᱧᱟᱜ᱾ ᱟᱢ ᱫᱚ ᱟᱞᱛᱟᱧ ᱟᱹᱜᱩᱣᱟᱜ ᱢᱮ ᱫᱚ᱾ ᱟᱞᱛᱟ ᱤᱧᱟᱜ ᱠᱚᱫᱚ ᱱᱚᱣᱟ ᱫᱚ ᱵᱟᱝ ᱠᱟᱱᱟ, ᱟᱢᱟᱜ ᱠᱟᱱᱟ ᱥᱮ? ᱦᱳᱭ, ᱤᱧᱟᱜ ᱠᱟᱱᱟ ᱱᱚᱣᱟ ᱫᱚ᱾ ᱟᱢ ᱢᱟ ᱱᱚᱣᱟᱧ ᱟᱹᱜᱩᱣᱟᱜ ᱢᱮ ᱫᱚ᱾ ᱱᱚᱣᱟ ᱫᱚ ᱵᱟᱝᱟ, ᱱᱚᱣᱟ, ᱦᱳᱭ, ᱱᱚᱣᱟ ᱫᱚ ᱤᱧᱟᱜ ᱠᱟᱱᱟ, ᱱᱚᱣᱟ ᱞᱤᱯᱤᱥᱴᱤᱠ ᱫᱚ ᱟᱡᱟᱜ ᱠᱟᱱᱟ᱾ ᱞᱤᱯᱤᱥᱴᱤᱠ ᱢᱟ ᱟᱢᱤᱧ ᱟᱹᱜᱩᱣᱟᱜ ᱢᱮ ᱫᱚ᱾ ᱟᱢ ᱥᱚᱛᱚ ᱥᱚᱛᱚ ᱞᱟᱹᱭ ᱢᱮ ᱞᱚᱜᱚᱱ᱾ ᱪᱮᱫ ᱥᱚᱛᱚ ᱥᱚᱛᱚ? ᱟᱢ ᱠᱤᱨᱤᱧ ᱟᱹᱜᱩ ᱠᱟᱜ ᱟᱢ ᱥᱮ ᱟᱞᱮ ᱮᱢ ᱠᱩᱢᱵᱽᱲᱩ ᱠᱟᱜᱼᱟ? ᱠᱤᱨᱤᱧ ᱟᱹᱜᱩ ᱠᱟᱜ ᱟᱹᱧ, ᱟᱫᱚ ᱡᱷᱚᱛᱚ ᱢᱤᱫ ᱨᱚᱠᱚᱢ ᱧᱮᱞᱚᱜ ᱠᱷᱟᱱ ᱫᱚ ᱤᱧ ᱫᱚ ᱪᱮᱫ ᱤᱧ ᱪᱤᱠᱟᱹ ᱫᱟᱲᱮᱭᱟᱜᱼᱟ? ᱵᱟᱝ, ᱟᱢ ᱤᱧᱟᱜ ᱟᱹᱜᱩ ᱠᱟᱜ᱾ ᱪᱮᱫᱟᱜ ᱤᱧᱟᱜ ᱞᱟᱜᱟᱣ? ᱛᱤᱱᱟᱹᱜ ᱫᱟᱢ ᱛᱮ ᱤᱧᱟᱜ ᱯᱩᱭᱥᱟᱹ ᱠᱚ ᱵᱟᱭ ᱮᱢᱟ, ᱚᱱᱟᱛᱮᱧ ᱦᱟᱛᱟᱣ ᱞᱮᱜᱼᱟ᱾ ᱢᱟᱥᱮ ᱱᱚᱣᱟ ᱟᱹᱜᱩ ᱢᱮ᱾ ᱠᱤᱨᱤᱧ ᱨᱮᱱᱟᱜ ᱚᱠᱟ ᱨᱮᱢᱟ ᱵᱟᱹᱱᱩᱜ ᱛᱟᱭᱟ, ᱯᱮᱭᱟ ᱯᱮᱭᱟ ᱮᱨᱟ ᱡᱚᱝᱟᱜ ᱛᱮ ᱱᱚᱰᱮ ᱠᱩᱢᱵᱽᱲᱩ ᱠᱟᱛᱮ ᱡᱚᱲᱟᱣ ᱦᱚᱪᱚ ᱞᱮ᱾ ᱦᱤᱡᱩᱜ ᱢᱮ ᱦᱟᱸᱜ, ᱮᱢᱟᱢᱟ ᱦᱟᱸᱜ ᱟᱢ ᱫᱚ᱾ ᱟᱹᱰᱤ ᱦᱚᱨᱚᱵᱚᱨᱚ ᱠᱟᱛᱮᱢ ᱫᱟᱹᱲ ᱠᱮᱫᱟ᱾ ᱟᱞᱚᱢ ᱞᱟᱹᱭᱟ, ᱟᱞᱚᱢ ᱞᱟᱹᱭᱟ, ᱮ ᱵᱟᱯ ᱨᱮ᱾ ᱪᱤᱠᱟᱹᱭᱮᱱᱟ? ᱡᱟᱦᱟᱸᱧ ᱫᱟᱹᱲ ᱠᱟᱜᱼᱟ ᱥᱮ ᱵᱚᱛᱚᱨ ᱛᱮ᱾ ᱪᱤᱠᱟᱹ, ᱵᱷᱩᱛ ᱠᱚᱢ ᱧᱮᱞ ᱠᱮᱫ ᱠᱚᱣᱟ ᱯᱟᱞᱮ? ᱭᱟ, ᱵᱷᱩᱛ ᱠᱚᱫᱚ ᱵᱟᱝᱟ᱾ ᱟᱫᱚ ᱪᱤᱠᱟᱹᱭᱮᱱᱟ? ᱯᱩᱨᱟᱹᱧ ᱢᱩᱥᱠᱤᱞ ᱪᱟᱵᱟᱭᱮᱱᱟ ᱭᱟ᱾ ᱢᱩᱥᱠᱤᱞ? ᱟᱢ ᱡᱟᱦᱟᱸ ᱟᱭᱰᱤᱭᱟᱢ ᱮᱢᱟᱫᱤᱧ ᱛᱟᱦᱮᱸᱫ, ᱦᱮᱸ᱾ ᱪᱮᱫ ᱦᱚᱸ ᱭᱟ ᱵᱟᱭ ᱠᱟᱹᱢᱤ ᱞᱮᱫ᱾ ᱵᱟᱭ ᱠᱟᱹᱢᱤ ᱞᱮᱜᱼᱟ? ᱫᱷᱚᱨᱟ ᱯᱟᱲᱟᱣ ᱦᱚᱪᱚ ᱠᱤᱫᱤᱧᱟᱢ᱾ ᱫᱷᱚᱨᱟ ᱯᱟᱲᱟᱣᱮᱱᱟᱢ? ᱪᱤᱠᱟᱹᱛᱮᱭᱟ? ᱦᱮᱸ, ᱪᱤᱠᱟᱹᱛᱮ? ᱦᱳᱭ᱾ ᱭᱟ, ᱱᱟᱹᱭ ᱡᱮ ᱞᱤᱯᱥᱴᱤᱠ ᱤᱧ ᱮᱢᱟᱫᱮᱭᱟ ᱦᱟᱹᱱᱤ ᱛᱟᱞᱟᱭᱤᱡ᱾ ᱦᱮᱸ᱾ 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 ᱟᱨ ᱱᱟᱹᱭ ᱢᱟᱨᱟᱝᱤᱡ ᱪᱮᱫ ᱤᱧ ᱮᱢᱟᱫᱮᱭᱟ? ᱟᱞᱛᱟᱧ ᱮᱢᱟᱫᱮᱭᱟ᱾ ᱟᱞᱛᱟᱢ ᱮᱢᱟᱫᱮᱭᱟ? ᱦᱮᱸ? ᱦᱩᱰᱤᱧᱤᱡ ᱤᱧ ᱮᱢᱟᱫᱮᱭᱟ ᱠᱟᱡᱚᱞ᱾ ᱠᱟᱡᱚᱞ᱾ ᱦᱮᱸ? ᱦᱮᱸ᱾ ᱭᱟ, ᱪᱤᱠᱟᱹᱛᱮ ᱛᱟᱨ ᱢᱟᱨᱟᱝᱤᱡ ᱠᱟᱹᱴᱤᱡ ᱴᱮᱞᱮᱱᱴ ᱜᱮᱭᱟᱭ, ᱵᱩᱡᱷᱟᱹᱣ? ᱟᱹᱰᱤ ᱴᱮᱞᱮᱱᱴ᱾ ᱰᱟᱣᱩᱴ ᱧᱟᱢ ᱠᱮᱜᱼᱟᱭ, ᱤᱧᱟᱜ ᱞᱮᱠᱟ ᱧᱮᱞᱚᱜ ᱠᱟᱱᱟ᱾ ᱫᱟᱢᱟᱜ ᱤᱧ ᱠᱤᱨᱤᱧ ᱟᱫᱮ ᱛᱟᱦᱮᱸᱫ᱾ ᱟᱪᱪᱷᱟ᱾ ᱡᱚᱠᱷᱚᱱᱮ ᱧᱮᱞ ᱵᱟᱲᱟ ᱠᱮᱜᱼᱟ, ᱡᱤ ᱵᱟᱲᱟ ᱠᱮᱜᱼᱟ, ᱦᱟᱯᱮ ᱪᱮᱧ ᱧᱮᱞ ᱟᱹᱜᱩ ᱞᱤᱛᱤᱧ ᱜᱮ ᱤᱧᱟᱹᱜ᱾ ᱦᱮᱸ᱾ ᱟᱫᱚ ᱵᱚᱞᱚᱭᱮᱱᱟᱭ ᱚᱲᱟᱜ, ᱭᱟ ᱵᱟᱭ ᱧᱟᱢ ᱞᱮᱜᱼᱟ᱾ ᱵᱟᱭ ᱧᱟᱢ ᱞᱮᱜᱼᱟ᱾ ᱵᱟᱭ ᱧᱟᱢ ᱞᱮᱜᱼᱟ, ᱞᱟᱹᱭᱮᱜᱼᱟ ᱤᱧᱟᱹᱜ ᱠᱟᱱ ᱜᱮᱭᱟ᱾ ᱟᱨ ᱢᱟ ᱡᱷᱚᱛᱚ ᱦᱚᱲ ᱠᱚ ᱪᱮᱠ ᱠᱮᱜᱼᱟ, ᱟᱯᱟᱱ ᱟᱹᱯᱤᱱ ᱡᱷᱩᱞᱟᱹ, ᱵᱩᱡᱷᱟᱹᱣ? ᱵᱟᱠᱚ ᱧᱟᱢ ᱞᱮᱜᱼᱟ, ᱟᱠᱚᱣᱟᱜ ᱠᱚ ᱴᱷᱤᱠᱟᱹ ᱠᱤᱫᱤᱧᱟ ᱠᱚ, ᱟᱞᱮᱭᱟᱜ ᱜᱮ ᱵᱚᱫᱚᱞ ᱠᱟᱜ ᱞᱮᱭᱟ᱾ ᱤᱱᱟᱹ ᱯᱚᱨᱮ ᱢᱟ ᱜᱟᱴ ᱜᱩᱴ ᱠᱚ ᱛᱟᱯᱟᱢ ᱮᱱᱟ᱾ ᱮᱱᱮ ᱡᱮ ᱵᱟᱧᱪᱟᱣ ᱤᱧ ᱪᱟᱞᱟᱣ ᱞᱮᱱᱟ᱾ ᱦᱮᱸ᱾ ᱭᱟ, ᱤᱧ ᱦᱮᱸᱭᱟ ᱠᱚ ᱫᱟᱞ ᱚᱵᱚᱨ ᱜᱚᱫ ᱠᱟᱹᱫᱤᱧᱟ ᱭᱟ᱾ ᱟᱢ ᱠᱚ ᱫᱟᱞ ᱠᱮᱫ ᱢᱮᱭᱟ? ᱟᱹᱰᱤ ᱫᱟᱭᱟ ᱜᱮ, ᱮ ᱵᱟᱯ ᱨᱮ᱾ ᱡᱟᱦᱟᱸ ᱠᱚᱥᱴᱚ ᱛᱮ ᱚᱸᱰᱮ ᱠᱷᱚᱱᱤᱧ ᱯᱩᱪᱩᱡ ᱦᱮᱡ ᱟᱠᱟᱱᱟ, ᱚᱱᱟ ᱫᱚ ᱤᱧ ᱜᱤᱧ ᱵᱟᱲᱟᱭᱟ᱾ ᱵᱟᱵᱟ ᱨᱮ, ᱵᱟᱵᱟ ᱨᱮ, ᱵᱟᱵᱟ ᱨᱮ᱾ ᱚ, ᱴᱷᱤᱠ ᱜᱮᱭᱟ, ᱴᱷᱤᱠ ᱜᱮᱭᱟ, ᱟᱞᱚᱢ ᱞᱟᱹᱭᱟ᱾ ᱚᱱᱟ ᱟᱭᱰᱤᱭᱟ ᱫᱚᱭᱟ ᱵᱟᱭ ᱠᱟᱹᱢᱤ ᱞᱮᱜᱼᱟ, ᱵᱟᱵᱟ ᱨᱮ᱾ ᱟᱨ ᱢᱤᱫᱴᱟᱝ ᱡᱟᱦᱟᱱᱟᱜ ᱜᱮ ᱞᱟᱹᱭ ᱛᱟᱞᱟᱝ ᱢᱮ, ᱪᱮᱫ ᱤᱧ ᱪᱤᱠᱟᱹᱭᱟ, ᱦᱮᱸ? ᱭᱟ, ᱯᱩᱭᱥᱟᱹ ᱦᱚᱸ ᱵᱟᱹᱱᱩᱜ ᱛᱟᱭᱟ᱾ ᱵᱟᱠᱷᱟᱱ ᱯᱩᱭᱥᱟᱹ ᱛᱟᱹᱱᱤᱡ ᱮᱢᱟᱢ ᱠᱚᱣᱟ, ᱠᱤᱨᱤᱧ ᱟᱹᱜᱩ ᱠᱮᱭᱟᱢ ᱛᱚ᱾ ᱯᱩᱭᱥᱟᱹ ᱵᱟᱹᱱᱩᱜᱼᱟ᱾ ᱪᱮᱫ ᱞᱟᱝ ᱪᱤᱠᱟᱹᱭᱟ, ᱢᱟᱥᱮ ᱞᱟᱹᱭ ᱢᱮ᱾ ᱟᱨ ᱢᱤᱫᱴᱤᱡ ᱵᱩᱫᱽᱫᱷᱤᱧ ᱧᱟᱢ ᱟᱠᱟᱫᱼᱟ᱾ ᱟᱨᱦᱚᱸ ᱢᱤᱫᱴᱤᱡ? ᱱᱚᱣᱟ ᱨᱮ ᱫᱟᱞ ᱵᱟᱝ ᱧᱟᱢᱚᱜᱼᱟ? ᱱᱚᱣᱟ ᱨᱮᱫᱚ ᱫᱟᱞ ᱵᱟᱭ ᱧᱟᱢᱟ, ᱯᱩᱨᱟᱹ ᱥᱟᱠᱥᱮᱥᱚᱜᱼᱟ᱾ ᱥᱟᱠᱥᱮᱥᱚᱜ ᱟᱹᱧ ᱛᱚ? ᱦᱮᱸ᱾ ᱟᱪᱪᱷᱟ, ᱞᱟᱹᱭ ᱢᱮ, ᱪᱮᱫ ᱠᱟᱱᱟ? ᱟᱪᱪᱷᱟ, ᱢᱟᱨᱟᱝ ᱮᱨᱟ ᱫᱚ ᱪᱮᱫ ᱮᱢ ᱤᱫᱤᱭᱟᱭ ᱠᱟᱱ ᱛᱟᱦᱮᱸᱫ? ᱢᱟᱨᱟᱝ ᱮᱨᱟ? ᱦᱳᱭ᱾ ᱩᱱᱤ ᱫᱚ ᱟᱞᱛᱟ᱾ ᱟᱞᱛᱟᱢ ᱤᱫᱤᱭᱟᱭ ᱠᱟᱱ ᱛᱟᱦᱮᱸᱫ? ᱦᱳᱭ, ᱦᱳᱭ᱾ ᱩᱱᱤ ᱫᱚ ᱟᱞᱛᱟ ᱵᱚᱫᱚᱞ ᱛᱮ, ᱦᱮᱸ, ᱚᱱᱟ ᱯᱩᱨᱟᱹᱭ ᱡᱚᱭᱟ᱾ ᱟᱪᱪᱷᱟ᱾ ᱚᱱᱟ ᱤᱫᱤᱭᱟᱭ ᱢᱮ᱾ ᱟᱨᱟᱜ ᱜᱮ ᱧᱮᱞᱚᱜ ᱢᱟ᱾ ᱟᱨᱟᱜ ᱜᱮ ᱧᱮᱞᱚᱜ ᱫᱚ᱾ ᱚᱱᱟ ᱨᱟᱥᱟ ᱛᱮᱫ᱾ ᱨᱟᱥᱟ ᱛᱮᱫ, ᱵᱟᱥ᱾ ᱴᱷᱤᱠ, ᱴᱷᱤᱠ, ᱴᱷᱤᱠ᱾ ᱟᱨ ᱛᱟᱞᱟ ᱮᱨᱟ ᱫᱚ ᱪᱮᱫ ᱮᱢ ᱤᱫᱤᱭᱟᱭ ᱠᱟᱱ ᱛᱟᱦᱮᱸᱫ? ᱞᱤᱯᱤᱥᱴᱤᱠ᱾ ᱞᱤᱯᱤᱥᱴᱤᱠ᱾ ᱦᱮᱸ᱾ ᱚᱱᱟ ᱫᱚ ᱞᱤᱯᱤᱥᱴᱤᱠ ᱫᱚ ᱟᱞᱚᱢ ᱤᱫᱤᱭᱟᱭᱟ᱾ ᱟᱫᱚ ᱪᱮᱫ ᱤᱧ ᱚᱱᱟ ᱫᱚ ᱤᱴᱟᱹ ᱜᱩᱸᱰᱟᱹᱭ᱾ ᱤᱴᱟᱹ ᱜᱩᱸᱰᱟᱹ? ᱢᱟᱱᱮ ᱤᱴᱟᱹᱧ ᱜᱩᱸᱰᱟᱹᱭᱟ? ᱜᱩᱸᱰᱟᱹ ᱛᱮ ᱟᱨᱟᱜ ᱜᱮ ᱧᱮᱞᱚᱜᱼᱟ᱾ ᱟᱨᱟᱜ ᱜᱮ ᱧᱮᱞᱚᱜᱼᱟ᱾ ᱟᱪᱪᱷᱟ᱾ ᱟᱨ ᱛᱟᱞᱟ ᱤᱧ ᱦᱤᱞᱤ? ᱦᱩᱰᱤᱧᱤᱡ, ᱦᱩᱰᱤᱧ᱾ ᱦᱩᱰᱤᱧ᱾ ᱦᱩᱰᱤᱧᱤᱡ ᱫᱚ ᱠᱟᱡᱚᱞ᱾ ᱠᱟᱡᱚᱞ᱾ ᱠᱟᱡᱚᱞ ᱫᱚ ᱪᱮᱫ? ᱦᱮᱸᱫᱮ ᱫᱚ ᱪᱮᱫ ᱧᱮᱞᱚᱜᱼᱟ? ᱴᱩᱠᱩᱡ ᱭᱟ᱾ ᱟᱪᱪᱷᱟ, ᱟᱪᱪᱷᱟ, ᱴᱩᱠᱩᱡ ᱱᱚᱞᱦᱟᱜ ᱛᱮ᱾ ᱱᱚᱞᱦᱟᱜ ᱛᱮ ᱜᱟᱹᱨᱤ ᱯᱟᱨᱪᱟᱭ ᱛᱮ, ᱚᱱᱟ ᱤᱫᱤᱭᱟᱭ ᱢᱮ᱾ ᱴᱷᱤᱠ, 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 ᱴᱷᱤᱠᱮᱢ ᱞᱟᱹᱭ ᱠᱟᱜᱼᱟ᱾ ᱵᱩᱫᱷᱤᱧ ᱮᱢᱟᱫ ᱢᱮᱭᱟ ᱥᱮ ᱵᱟᱝ? ᱱᱚᱣᱟ ᱫᱚᱭ ᱠᱟᱹᱢᱤᱭᱟᱭ ᱵᱷᱟᱭ᱾ ᱯᱩᱨᱟᱹᱭ ᱠᱟᱹᱢᱤᱭᱟ᱾ ᱴᱷᱤᱠᱤᱧ ᱪᱟᱞᱟᱜ ᱠᱟᱱᱟ ᱛᱚᱵᱮ᱾ ᱴᱷᱤᱠ ᱜᱮᱭᱟ, ᱴᱷᱤᱠ ᱜᱮᱭᱟ᱾ ᱱᱚᱣᱟ ᱫᱚ ᱫᱟᱞ ᱵᱟᱝ ᱧᱟᱢᱚᱜᱼᱟ᱾ ᱵᱟᱝ ᱧᱟᱢᱚᱜᱼᱟ ᱱᱚᱣᱟ ᱫᱚ᱾ ᱴᱷᱤᱠ ᱠᱟᱛᱷᱟ᱾ ᱴᱷᱤᱠ, ᱦᱟᱯᱮ᱾ ᱟᱨ ᱠᱷᱚᱵᱚᱨ ᱟᱹᱢᱟᱹᱧ ᱦᱟᱸᱜ᱾ ᱠᱷᱚᱵᱚᱨᱤᱧ ᱢᱮ᱾ ᱦᱚᱸ, ᱴᱷᱤᱠ ᱜᱮᱭᱟ, ᱴᱷᱤᱠ ᱜᱮᱭᱟ᱾ ᱪᱤᱠᱟᱹᱜ ᱠᱟᱹᱱᱟᱹᱧ, ᱠᱷᱚᱵᱚᱨᱟᱢᱟ᱾ ᱴᱷᱤᱠ ᱜᱮᱭᱟ᱾ ᱦᱩᱭᱱᱟ, ᱦᱮᱸ? ᱦᱚᱸ, ᱤᱧ ᱦᱟᱱᱛᱮᱧ ᱪᱟᱞᱟᱜ, ᱦᱚᱸ, ᱤᱧ ᱞᱚᱜᱚᱱᱚᱜ ᱠᱟᱱᱟ, ᱦᱟᱱᱛᱮᱧ ᱪᱟᱞᱟᱜ ᱞᱟᱹᱜᱤᱫ᱾ ᱴᱟᱱ ᱠᱤᱨᱤ ᱴᱤᱠᱤᱨᱤ ᱴᱤᱠᱤ ᱰᱩᱢ ᱰᱩᱢ, ᱴᱟᱱ ᱠᱤᱨᱤ ᱴᱤᱠᱤᱨᱤ ᱴᱤᱠᱤ ᱰᱩᱢ ᱰᱩᱢ, ᱴᱟᱱ ᱠᱤᱨᱤ ᱴᱤᱠᱤᱨᱤ ᱴᱤᱠᱤ ᱰᱩᱢ ᱰᱩᱢ, ᱴᱟᱱ ᱠᱤᱨᱤ ᱴᱤᱠᱤ ᱴᱟᱱ ᱠᱤᱨᱤ ᱴᱟᱠᱨᱤ ᱴᱟᱠᱨᱤ ᱴᱟᱠᱨᱤ᱾ No, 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 no. ᱮ ᱜᱚ! ᱮ ᱜᱚ, ᱫᱮ, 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 ᱚᱰᱚᱠᱚᱜ ᱯᱮ, ᱫᱮ, ᱛᱮᱦᱮᱧ ᱫᱚ ᱯᱩᱨᱟᱹ ᱚᱨᱤᱡᱤᱱᱟᱞ ᱡᱤᱱᱤᱥᱤᱧ ᱟᱹᱜᱩ ᱠᱟᱜᱼᱟ᱾ ᱮ ᱜᱚ, ᱦᱮᱸ, ᱦᱮᱸ, ᱠᱷᱟᱹᱞᱤ, ᱦᱮᱸ, ᱦᱮᱸ, ᱠᱷᱟᱹᱞᱤ ᱛᱮᱜᱮ ᱯᱮ, ᱠᱷᱟᱹᱞᱤ ᱯᱮ ᱮᱛᱨᱚᱣᱟᱹᱧᱟ, ᱟᱹᱲᱤᱥ ᱜᱚᱫᱚᱜ ᱟᱯᱮ, ᱨᱟᱹᱜᱤ ᱜᱚᱫᱚᱜ ᱟᱯᱮ᱾ ᱟᱫᱚ ᱚᱱᱟ ᱫᱚ ᱢᱟᱲᱟᱝ ᱠᱟᱛᱷᱟ ᱫᱚ ᱚᱱᱠᱟ ᱞᱮ ᱦᱟᱯᱮ, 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 ᱦᱟᱯᱮ ᱠᱟᱹᱱᱟᱹᱧ, ᱵᱩᱡᱷᱟᱹᱣ᱾ ᱟᱪᱪᱷᱟ, ᱟᱢᱟᱜ ᱟᱞᱛᱟ ᱛᱟᱢ ᱵᱟ? ᱦᱳᱭ᱾ ᱱᱮ, ᱥᱟᱵ ᱢᱮ᱾ ᱟᱞᱛᱟ, ᱦᱮᱸ᱾ ᱟᱢ ᱪᱮᱫ ᱛᱟᱢ? ᱞᱤᱯᱤᱥᱴᱤᱠ᱾ ᱞᱤᱯᱤᱥᱴᱤᱠ᱾ ᱱᱮ, ᱥᱟᱵ ᱢᱮ᱾ ᱮ ᱜᱚ᱾ ᱞᱤᱯᱤᱥᱴᱤᱠ᱾ ᱟᱢ ᱪᱮᱫ? ᱠᱟᱡᱚᱞ ᱵᱟ? ᱦᱮᱸ᱾ ᱱᱮ, ᱥᱟᱵ ᱢᱮ᱾ ᱮ ᱜᱚ᱾ ᱚᱨᱤᱡᱤᱱᱟᱞ ᱱᱤᱭᱟᱹ ᱫᱚ, ᱦᱮᱸ? ᱱᱚᱣᱟ ᱥᱟᱠᱟᱢ ᱨᱮᱫᱚ ᱪᱮᱫ ᱠᱷᱟᱹᱛᱤᱨ? ᱥᱟᱠᱟᱢ ᱨᱮᱫᱚ ᱟᱯᱮ ᱚᱱᱟ ᱢᱮᱦᱱᱫᱤ ᱯᱮ ᱞᱟᱜᱟᱣ ᱵᱟᱲᱟ ᱠᱟᱜᱼᱟ? ᱦᱮᱸ? ᱚᱠᱟ ᱞᱮᱠᱟᱱᱟᱜ ᱨᱮᱠᱚ ᱟᱹᱠᱷᱨᱤᱧᱮᱜᱼᱟ ᱢᱟᱥᱮ? ᱚᱱᱟ ᱡᱩᱨᱤ ᱞᱮᱠᱟᱱᱟᱜ ᱨᱮᱠᱚ, ᱯᱩᱸᱜᱤ ᱞᱮᱠᱟ᱾ ᱴᱷᱚᱸᱜᱟ, ᱴᱷᱚᱸᱜᱟ, ᱱᱚᱜᱼᱚᱭ ᱱᱚᱝᱠᱟ ᱴᱷᱚᱸᱜᱟ ᱥᱮ? ᱵᱟᱥ, ᱚᱱᱟ ᱫᱚ ᱴᱷᱚᱸᱜᱟ ᱠᱟᱜᱼᱟ ᱠᱚ ᱡᱩᱨᱤ᱾ ᱩᱱᱠᱩ ᱫᱚ, ᱢᱟᱱᱮ, ᱩᱱᱠᱩ ᱫᱚ ᱰᱩᱯᱞᱤᱠᱮᱴ ᱡᱤᱱᱤᱥ ᱛᱟᱠᱚ, ᱚᱱᱟ ᱠᱷᱟᱹᱛᱤᱨ ᱡᱩᱨᱤ᱾ ᱟᱪᱪᱷᱟ᱾ ᱢᱟᱱᱮ, ᱚᱱᱟ ᱫᱚ ᱚᱨᱤᱡᱤᱱᱟᱞ ᱡᱤᱱᱤᱥ ᱫᱚ ᱱᱚᱜᱼᱚ ᱱᱟ ᱥᱟᱠᱟᱢ ᱨᱮᱱᱟᱜ ᱴᱷᱚᱸᱜᱟ᱾ ᱚᱱᱟ ᱫᱚ ᱯᱩᱨᱟᱹ ᱚᱨᱤᱡᱤᱱᱟᱞ, ᱦᱳᱭ, ᱥᱟᱠᱟᱢ᱾ ᱵᱟᱨᱥᱤᱧ ᱜᱟᱱ ᱛᱟᱦᱮᱱᱟ ᱯᱟᱪᱮ ᱞᱟᱜᱟᱣ ᱠᱟᱛᱮ᱾ ᱚᱠᱟ? ᱱᱚᱣᱟ ᱫᱚ ᱚᱪᱚᱜ ᱜᱮ ᱵᱟᱝ ᱚᱪᱚᱜᱼᱟ᱾ ᱮ ᱱᱟ, ᱛᱚᱵᱮ ᱢᱟ ᱫᱤᱱ ᱜᱤᱧ ᱞᱟᱜᱟᱣᱟ᱾ ᱢᱟᱱᱮ, ᱢᱤᱫ ᱫᱤᱱᱤᱧ ᱞᱟᱜᱟᱣᱟ, ᱯᱮ ᱫᱤᱱ ᱜᱟᱱ ᱵᱟᱹᱧ ᱞᱟᱜᱟᱣᱟ᱾ ᱦᱩᱭᱱᱟ, ᱱᱚᱣᱟ ᱪᱮᱫ ᱮᱢ ᱪᱤᱠᱟᱹᱭᱟ? ᱮ ᱜᱚ, ᱱᱚᱜᱼᱚ ᱱᱟᱛᱮ ᱢᱩᱰᱨᱩ ᱜᱚᱫ ᱠᱟᱜ ᱛᱮ, ᱦᱮᱸ᱾ ᱱᱚᱜᱼᱚᱭ ᱱᱚᱝᱠᱟ ᱠᱷᱟᱹᱞᱤ ᱱᱟᱥᱮᱱᱟᱜ ᱚᱛᱟᱭ ᱢᱮ, ᱱᱚᱝᱠᱟ ᱛᱮ, ᱱᱚᱝᱠᱟ ᱛᱮ᱾ ᱟᱢ ᱞᱤᱯᱥᱴᱤᱠ ᱛᱮ, ᱱᱚᱝᱠᱟ᱾ ᱮ ᱜᱚ, ᱱᱚᱣᱟ ᱫᱚ ᱢᱤᱫ ᱥᱮᱨᱢᱟ ᱜᱟᱱ ᱦᱟᱸᱜ ᱦᱩᱭᱩᱜ ᱛᱤᱧᱟ᱾ ᱜᱟᱱᱚᱜᱼᱟ, ᱱᱚᱣᱟ ᱦᱚᱸ ᱚᱱᱠᱟ ᱜᱮ, ᱚᱱᱠᱟ ᱜᱮ ᱤᱭᱟᱹ ᱜᱚᱫ ᱠᱟᱜ ᱛᱮ ᱱᱚᱝᱠᱟ ᱛᱮ ᱦᱟᱸᱜ ᱡᱚᱲᱟᱣ ᱢᱮ᱾ ᱟᱢ ᱠᱟᱡᱚᱞ, ᱟᱢ ᱦᱚᱸ ᱱᱚᱣᱟ ᱱᱚᱸᱰᱮ ᱠᱷᱚᱡ ᱜᱮ ᱰᱟᱭᱨᱮᱠᱴ ᱱᱚᱜᱼᱚᱭ ᱱᱚᱸᱰᱮ ᱦᱚᱸ ᱜᱩᱲᱩᱢ ᱧᱚᱜᱟᱜ ᱢᱮ, ᱦᱳᱭ᱾ ᱟᱹᱰᱤ ᱪᱮᱦᱨᱟ᱾ ᱦᱳᱭ, ᱟᱫᱚ ᱚᱱᱟ ᱤᱭᱟᱹ ᱛᱮᱫᱚ ᱵᱟᱝ ᱞᱟᱴᱷᱟ ᱦᱩᱭᱩᱜᱼᱟ᱾ ᱟᱹᱰᱤ ᱥᱚᱱᱟ ᱜᱮ᱾ ᱴᱷᱤᱠ ᱜᱮᱭᱟ᱾ ᱦᱳᱭ, ᱦᱳᱭ᱾ ᱴᱷᱤᱠ ᱜᱮᱭᱟ, ᱫᱩ, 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 ᱫᱩ᱾ ᱫᱩ, ᱫᱩ, ᱫᱩ᱾ ᱡᱚᱛᱚ ᱦᱚᱲ ᱞᱟᱜᱟᱣ ᱧᱚᱜᱟᱜ ᱯᱮ᱾ ᱴᱷᱤᱠ ᱠᱟᱛᱷᱟ᱾ ᱛᱮᱦᱮᱧ ᱫᱚᱠᱚ ᱠᱩᱥᱤᱭᱟᱠᱟᱱᱟ᱾ ᱮ ᱢᱟᱹᱭ, ᱢᱟᱹᱭᱱᱟ, ᱮᱱᱟ ᱪᱮᱫ ᱢᱟᱥᱮᱧ ᱞᱟᱹᱭᱟ, ᱵᱩᱡᱷᱟᱹᱣ ᱠᱮᱜᱼᱟᱢ? ᱟᱞᱚᱢ ᱨᱟᱹᱜᱤ ᱵᱟᱲᱟᱜᱼᱟ, ᱫᱤᱱ ᱜᱮ ᱨᱟᱪᱟ ᱠᱚᱫᱚᱧ ᱡᱚᱜᱮᱜᱼᱟ᱾ ᱛᱮᱦᱮᱧ ᱵᱟᱹᱧ ᱡᱚᱜ ᱫᱟᱲᱮᱭᱟᱜᱼᱟ ᱥᱮ, ᱟᱫᱚ ᱚᱱᱟᱜᱤᱧ ᱞᱟᱹᱭ ᱦᱚᱴᱚᱣᱟᱢ ᱠᱟᱱᱟ, ᱟᱢ ᱛᱮᱱᱟᱜ ᱡᱚᱜᱽ ᱛᱟᱵᱚᱱ ᱢᱮ᱾ ᱮᱱᱟ ᱤᱧ ᱢᱟ ᱡᱚᱜᱟ ᱢᱮᱱᱛᱮ ᱱᱚᱜᱼᱚᱭ ᱠᱟᱴᱟ ᱜᱮ ᱯᱷᱩᱞᱟᱹᱣ ᱟᱠᱟᱱ ᱛᱤᱧᱟᱹ᱾ ᱢᱟᱥᱮ ᱪᱮᱫ ᱤᱧ ᱪᱤᱠᱟᱹᱭᱮᱱᱟ, ᱟᱹᱰᱤ ᱡᱳᱨ ᱦᱟᱹᱥᱩᱧ ᱠᱟᱱᱟ, ᱫᱚᱢ ᱫᱚᱢ ᱯᱷᱩᱞᱟᱹᱣ ᱟᱠᱟᱱ ᱛᱤᱧᱟᱹ᱾ ᱢᱟᱹᱭᱱᱟ᱾ ᱮᱱᱟ ᱢᱟᱹᱭ, ᱪᱤᱠᱟᱹᱭᱮᱱᱟᱢ ᱱᱟ? ᱢᱚᱪᱟᱢ ᱵᱮᱨ ᱟᱠᱟᱫ ᱛᱟᱢ ᱫᱚ? ᱦᱮᱸ, ᱦᱮᱸ, ᱦᱮᱸ᱾ ᱮᱱᱟ ᱵᱟᱢ ᱡᱚᱜᱟ ᱵᱟ? ᱦᱮᱸ᱾ ᱮᱱᱟ ᱢᱟ ᱛᱮᱦᱮᱧ ᱫᱚ ᱛᱚᱵᱮ ᱚᱠᱚᱭ ᱨᱟᱪᱟ ᱡᱚᱜᱟ ᱢᱟᱥᱮ? ᱮ, ᱢᱤᱫ ᱛᱮᱞᱟᱝ ᱠᱟᱹᱢᱤᱭᱟ, ᱫᱮᱞᱟ ᱵᱮᱨᱮᱫ ᱢᱮ᱾ ᱦᱟᱹᱱᱤ ᱢᱟᱹᱭ ᱴᱷᱮᱱ ᱞᱟᱝ ᱪᱟᱞᱟᱣ ᱞᱮᱱᱜᱮ, ᱦᱩᱰᱤᱧ ᱢᱟᱹᱭ ᱴᱷᱮᱱ, ᱩᱱᱤ ᱨᱮᱦᱚᱸ ᱞᱟᱝ ᱞᱟᱹᱭᱟᱭᱟ ᱨᱟᱪᱟ ᱡᱚᱜ᱾ ᱮᱱᱟ ᱢᱟᱹᱭ, ᱥᱟᱵ ᱧᱚᱜᱤᱧ ᱢᱮ ᱱᱟ, ᱨᱚᱲ ᱜᱮᱥᱮᱫ ᱵᱟᱢ ᱫᱟᱲᱮᱭᱟᱜ ᱠᱟᱱᱟ, ᱥᱟᱵ ᱫᱚᱢ ᱫᱟᱲᱮᱭᱟᱜ ᱜᱮᱭᱟ᱾ ᱩᱯᱷ, ᱵᱟᱵᱟ ᱨᱮ, ᱠᱟᱴᱟ ᱦᱟᱹᱥᱩᱧ ᱠᱟᱱᱟ ᱱᱟ᱾ ᱮᱱᱟ ᱢᱟᱹᱭ, ᱮᱱᱟ ᱢᱟᱹᱭ, ᱮᱴᱟᱜ ᱨᱮᱢ ᱜᱷᱟᱱᱴᱟ ᱠᱮᱫᱟ, ᱪᱟᱵᱟ ᱠᱮᱜᱼᱟ, ᱪᱟᱵᱟ ᱠᱮᱜᱼᱟ ᱢᱟᱥᱮ᱾ ᱮᱱᱟ ᱢᱟᱹᱭ᱾ ᱮ ᱢᱟᱹᱭ᱾ ᱮᱱᱟ ᱢᱟᱹᱭ, ᱮᱱᱟ ᱢᱮᱫ ᱫᱚ ᱪᱤᱠᱟᱹᱭᱮᱱ ᱛᱟᱢᱟ? ᱮᱱᱟ ᱪᱤᱠᱟᱹ ᱠᱟᱱ ᱛᱤᱧ ᱪᱚ ᱢᱮᱫ ᱢᱟ, ᱟᱹᱰᱤ ᱡᱳᱨ ᱦᱟᱹᱥᱩᱧ ᱠᱟᱱ ᱫᱚ ᱢᱟᱥᱮ᱾ ᱮᱱᱟ ᱴᱷᱩ ᱠᱟᱱᱟ ᱥᱮ ᱯᱚᱪᱚᱨ ᱠᱟᱱᱟ ᱥᱮ ᱯᱩᱴᱷᱩᱡ ᱟᱠᱟᱱᱟ? ᱪᱮᱫ ᱞᱮᱠᱟ ᱨᱮᱢ ᱧᱮᱞᱟ? ᱟᱹᱨᱥᱤᱢ ᱧᱮᱞᱟ ᱢᱟ ᱛᱚᱵᱮ ᱛᱚᱢ ᱧᱮᱞᱚᱜᱼᱟ᱾ ᱢᱟᱥᱮ, ᱢᱟᱥᱮ, ᱟᱹᱵᱤᱱ ᱜᱮ ᱧᱮᱞ ᱜᱚᱫ ᱠᱟᱜ ᱛᱤᱧ ᱵᱤᱱ᱾ ᱮᱱᱟ ᱢᱟᱹᱭ, ᱢᱟᱥᱮ, ᱢᱟᱥᱮ, ᱚᱪᱚᱜ ᱜᱚᱫ ᱛᱟᱢ᱾ ᱢᱟ, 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 ᱞᱤᱧ ᱧᱮᱞ ᱜᱚᱫ ᱛᱟᱢᱟ, ᱢᱟ᱾ ᱢᱟᱥᱮ, ᱧᱮᱞ ᱛᱤᱧ ᱵᱤᱱ ᱥᱮ᱾ ᱮ ᱱᱟ, ᱮ ᱢᱟᱹᱭ, ᱱᱚᱣᱟ ᱢᱟ ᱵᱟᱥᱴᱚ ᱟᱠᱟᱱ ᱛᱟᱢ ᱫᱚ ᱱᱟ᱾ ᱦᱮᱸ, ᱦᱮᱸ᱾ ᱮ ᱢᱟᱹᱭ, ᱦᱳᱭ, ᱚᱱᱮ ᱡᱮ ᱜᱟᱹᱰᱤ ᱪᱟᱠᱟ ᱠᱚ ᱵᱟᱝ ᱵᱟᱥᱴᱚᱜᱼᱟ, ᱚᱱᱮ ᱚᱱᱠᱟ ᱜᱮ ᱵᱟᱥᱴᱚ ᱟᱠᱟᱱ ᱛᱟᱢ ᱞᱮᱠᱟ ᱧᱮᱞᱚᱜ ᱠᱟᱱ ᱛᱟᱢᱟ ᱢᱟᱥᱮ᱾ ᱚᱱᱟ ᱛᱮᱱᱟᱜ ᱫᱟᱹᱭ, ᱯᱟᱢᱯ ᱠᱚ ᱚᱰᱚᱠ ᱪᱟᱵᱟᱜ ᱞᱮᱠᱟᱧ ᱵᱩᱡᱷᱟᱹᱣ ᱠᱮᱜᱼᱟ᱾ ᱮᱱᱟ ᱫᱟᱹᱭ, ᱟᱨᱦᱚᱸ ᱟᱛᱮ ᱪᱮᱫ ᱥᱟᱰᱮᱭᱮᱱᱟ? ᱟᱨ ᱢᱤᱫᱴᱟᱝ ᱢᱮᱫ ᱵᱟᱞᱮ ᱵᱟᱥᱴᱚᱭᱮᱱ ᱛᱤᱧᱟ? ᱮᱱᱟ ᱢᱟᱹᱭ, ᱟᱢᱟᱜ ᱢᱮᱫ ᱫᱚ ᱱᱟ ᱵᱟᱝ ᱵᱟᱥᱴᱚ ᱟᱠᱟᱱᱟ, ᱱᱩᱭ ᱛᱟᱞᱟ ᱢᱟᱹᱭᱟᱜ ᱵᱟᱥᱴᱚᱭᱮᱱ ᱛᱟᱭᱟ᱾ ᱪᱮᱫ ᱟᱢᱟᱜ ᱢᱮᱫ ᱜᱮᱥᱮ? ᱮᱱᱟ ᱢᱟᱹᱭ, ᱢᱮᱫ ᱫᱚ ᱵᱟᱝ ᱠᱟᱱᱟ, ᱫᱤᱱ ᱵᱟᱥᱴᱚᱣᱟᱜ ᱵᱟᱥᱴᱚᱭᱮᱱ ᱛᱟᱭᱟ᱾ ᱮ ᱫᱟᱹᱭ, ᱫᱤᱱ ᱵᱟᱥᱴᱚᱣᱟᱜ ᱫᱚ ᱪᱮᱫ? ᱮᱱᱟ ᱢᱟᱹᱭ, ᱜᱟᱹᱥᱤᱡ᱾ ᱮᱱᱟ ᱢᱟᱹᱭ, ᱪᱚᱞᱚ ᱱᱟ, ᱤᱱᱠᱟᱹ ᱛᱮᱜᱮ ᱵᱚ ᱠᱟᱹᱢᱤ ᱜᱚᱫᱟ, ᱪᱚᱞᱚ, ᱵᱟᱠᱷᱟᱱ ᱪᱮᱫ ᱵᱚ ᱡᱚᱢ ᱦᱚᱪᱚᱭᱟ? ᱢᱟ ᱱᱟ, ᱮᱱᱟ, ᱮᱱᱟ ᱢᱟᱹᱭ, ᱞᱟᱴᱟ ᱫᱟᱜ ᱢᱟ, ᱥᱟᱵᱤᱱ᱾ ᱮ ᱜᱚ! ᱮ ᱜᱚ, ᱫᱟᱠᱟ ᱠᱚᱫᱚ ᱯᱮ ᱤᱥᱤᱱ ᱠᱮᱜᱼᱟ ᱥᱮ ᱵᱟᱝᱟ? ᱮ ᱜᱚ᱾ ᱦᱮᱸ, ᱦᱮᱸ᱾ ᱦᱟᱯᱮ, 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 ᱛᱷᱤᱨ ᱞᱮᱱ᱾ ᱦᱟᱯᱮ, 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 ᱛᱷᱤᱨ ᱞᱮᱱ, ᱛᱷᱤᱨ ᱞᱮᱱ᱾ ᱪᱤᱠᱟᱹᱭᱮᱱᱟ? ᱦᱟᱯᱟᱢ ᱥᱟᱵᱮ ᱫᱚᱢ ᱵᱩᱲᱤ ᱪᱟᱵᱟᱭᱮᱱᱟ ᱥᱮ ᱪᱮᱫ? ᱵᱩᱲᱤ ᱫᱚ ᱵᱟᱝᱟ ᱜᱚ᱾ ᱟᱢ ᱡᱟᱦᱟᱸ ᱛᱤᱥ ᱠᱷᱚᱱᱟᱜ ᱚᱱᱟ ᱟᱞᱛᱟᱢ ᱟᱹᱜᱩᱣᱟᱫᱤᱧᱟ, ᱚᱱᱟ ᱡᱟᱦᱟᱸ ᱛᱤᱥ ᱠᱷᱚᱱᱤᱧ ᱞᱟᱜᱟᱣ ᱠᱮᱜᱼᱟ, ᱠᱟᱴᱟ ᱢᱟ ᱠᱚᱫᱨᱟ ᱞᱮᱠᱟ ᱯᱷᱩᱞᱟᱹᱭᱮᱱ᱾ ᱯᱷᱩᱞᱟᱹᱭᱮᱱ ᱛᱟᱢᱟ᱾ ᱟᱢ ᱵᱟᱢ ᱨᱚᱲ ᱫᱟᱲᱮᱭᱟᱜ ᱠᱟᱱᱟ᱾ ᱞᱩᱴᱤ ᱫᱟᱢᱯᱩ ᱠᱟᱱ ᱛᱟᱭᱟ᱾ ᱚ ᱦᱚᱸ, ᱞᱤᱯᱥᱴᱤᱠ ᱞᱟᱜᱟᱣ ᱛᱮ ᱞᱩᱴᱤ ᱫᱟᱢᱯᱩᱭᱮᱱ ᱛᱟᱭᱟ᱾ ᱚᱱᱟ ᱟᱢ ᱟᱹᱜᱩᱣᱟᱜ ᱞᱤᱯᱥᱴᱤᱠ ᱜᱮ᱾ ᱟᱪᱪᱷᱟ, ᱟᱨ ᱱᱚᱜᱼᱚᱭ ᱮᱢ ᱧᱮᱞ ᱟᱢ ᱫᱚᱢ ᱠᱟᱹᱬᱤ ᱩᱛᱟᱹᱨ ᱮᱱᱟ᱾ ᱵᱟᱥᱴᱚ ᱟᱠᱟᱱ ᱛᱟᱭᱟ᱾ ᱚ ᱦᱚᱸ᱾ ᱢᱮᱫ ᱵᱟᱥᱴᱚ ᱟᱠᱟᱱ ᱛᱟᱭᱟ᱾ ᱢᱟᱱᱮ ᱚᱱᱟ ᱠᱟᱡᱚᱞ ᱞᱟᱜᱟᱣ ᱛᱮ ᱢᱮᱫ ᱵᱟᱥᱴᱚᱭᱮᱱ ᱛᱟᱭᱟ᱾ ᱦᱚᱸ᱾ ᱮ ᱵᱟᱯ ᱨᱮ᱾ ᱢᱟᱱᱮ ᱢᱟᱹᱭ, ᱤᱧ ᱦᱚᱸ ᱥᱟᱵ ᱠᱟᱹᱧ ᱢᱮ ᱱᱟ᱾ ᱱᱚᱣᱟ ᱫᱚ ᱪᱮᱫ ᱤᱧ ᱪᱤᱠᱟᱹ ᱠᱮᱜᱼᱟ? ᱪᱮᱫ ᱤᱧ ᱪᱤᱠᱟᱹ ᱠᱮᱜᱼᱟ ᱱᱚᱣᱟ ᱫᱚ ᱢᱟᱥᱮ? ᱪᱮᱫ ᱠᱚᱢ ᱪᱤᱠᱟᱹ ᱠᱮᱜᱼᱟ? ᱵᱟᱝᱟ ᱜᱚ, ᱵᱟᱝᱟ, ᱵᱟᱝᱟ᱾ ᱵᱟᱝᱟ, ᱟᱢ ᱞᱟᱹᱭ ᱢᱮ ᱞᱚᱜᱚᱱ, ᱪᱮᱫ ᱮᱢ ᱪᱤᱠᱟᱹ ᱠᱮᱜᱼᱟ? ᱚᱱᱟ ᱛᱮᱜᱮ ᱟᱞᱮ ᱱᱚᱣᱟ ᱚᱵᱚᱥᱛᱟ᱾ ᱪᱮᱫ ᱤᱧ ᱪᱤᱠᱟᱹ ᱠᱮᱜᱼᱟ? ᱞᱚᱜᱚᱱ ᱵᱟᱝᱟ, ᱵᱟᱝᱟ, ᱟᱸᱡᱚᱢ᱾ ᱵᱟᱠᱷᱟᱱ ᱱᱚᱝᱠᱟ ᱛᱮᱜᱮ ᱦᱟᱯᱮ, ᱦᱟᱯᱮ, ᱵᱟᱝᱟ, ᱵᱟᱝᱟ, ᱤᱧ ᱞᱟᱹᱭ ᱟᱯᱮ ᱠᱟᱱᱟ, ᱦᱟᱯᱮ, ᱦᱟᱯᱮ, ᱞᱟᱹᱭ ᱟᱯᱮ ᱠᱟᱹᱱᱟᱹᱧ, ᱞᱟᱹᱭ ᱟᱯᱮ ᱠᱟᱹᱱᱟᱹᱧ᱾ ᱢᱟᱱᱮ ᱠᱟᱛᱷᱟ ᱫᱚ ᱦᱩᱭᱩᱜ ᱠᱟᱱᱟ, ᱵᱩᱡᱷᱟᱹᱣ? ᱦᱮᱸ᱾ ᱟᱫᱚ ᱴᱟᱠᱟ ᱯᱩᱭᱥᱟᱹ ᱢᱟ ᱵᱟᱹᱱᱩᱜ ᱠᱟᱜᱼᱟ᱾ ᱦᱮᱸ᱾ ᱟᱫᱚ ᱞᱚᱵ ᱛᱮ ᱦᱟᱸᱜ ᱵᱟᱯᱞᱟ ᱢᱟᱧ ᱵᱟᱯᱞᱟ ᱟᱠᱟᱱᱟ ᱯᱮᱭᱟ ᱯᱮᱭᱟ᱾ ᱟᱫᱚ ᱡᱚᱠᱷᱚᱱ ᱮᱢᱟᱱ ᱛᱮᱢᱟᱱ ᱟᱹᱜᱩ ᱯᱮ ᱵᱷᱮᱡᱟᱧ ᱠᱟᱱᱟ, ᱟᱫᱚ ᱯᱩᱭᱥᱟᱹ ᱠᱚ ᱵᱟᱹᱱᱩᱜ ᱠᱷᱟᱹᱛᱤᱨ ᱩᱫᱷᱟᱹᱨᱤᱧ ᱪᱟᱞᱟᱜ ᱠᱟᱱᱟ ᱩᱱᱤ ᱵᱩᱫᱷᱤᱭᱟᱹ ᱴᱷᱮᱡ, ᱵᱩᱡᱷᱟᱹᱣ? ᱦᱮᱸ᱾ ᱟᱫᱚ ᱩᱫᱷᱟᱹᱨ ᱡᱟᱦᱟᱸ ᱛᱤᱥ ᱠᱷᱚᱡ ᱮ ᱢᱟᱱᱟ ᱠᱤᱫᱤᱧᱟ, ᱦᱮᱸ᱾ ᱤᱱ ᱦᱤᱞᱳᱜ ᱠᱷᱚᱡ ᱟᱫᱚ ᱵᱟᱹᱧ ᱠᱤᱨᱤᱧ ᱫᱟᱲᱮᱭᱟᱜᱼᱟ ᱪᱮᱫ ᱦᱚᱸ᱾ ᱟᱫᱚ ᱪᱮᱫ ᱮᱢ ᱟᱹᱜᱩᱣᱟᱫᱮᱭᱟ? ᱟᱫᱚ ᱪᱮᱫ ᱤᱧ ᱪᱤᱠᱟᱹ ᱠᱮᱜᱼᱟ, ᱦᱮᱸ? ᱦᱮᱸ᱾ ᱚᱱᱟ ᱟᱞᱛᱟ ᱵᱚᱫᱚᱞ ᱛᱮᱫᱚ, ᱦᱮᱸ? ᱦᱮᱸ᱾ ᱚᱱᱟ ᱤᱭᱟᱹ, ᱯᱩᱨᱟᱹᱭ ᱡᱚᱧ ᱯᱚᱪᱚᱨ ᱩᱰᱩᱠ ᱠᱮᱜᱼᱟ, ᱦᱮᱸ? ᱦᱮᱸ᱾ ᱤᱱᱟᱹ ᱛᱟᱭᱚᱢ ᱠᱟᱹᱴᱤᱡ ᱛᱟᱞᱟᱝ ᱮᱢᱟᱱ ᱛᱮᱢᱟᱱ ᱦᱟᱱᱟ ᱰᱟᱠᱛᱚᱨ ᱠᱷᱟᱱᱟ ᱠᱷᱚᱡ ᱤᱧ ᱟᱹᱜᱩ ᱞᱮᱜᱼᱟ, ᱚᱱᱟ ᱟᱨᱟᱜ ᱟᱨᱟᱜᱟᱜ ᱪᱮᱫ ᱠᱚ ᱛᱟᱨ, ᱚᱱᱟ ᱠᱚ ᱠᱟᱹᱴᱤᱡ ᱤᱧ ᱴᱷᱚᱯ ᱟᱜᱼᱟ, ᱵᱩᱡᱷᱟᱹᱣ? ᱚᱱᱟ ᱠᱮᱢᱤᱠᱮᱞ ᱠᱚ᱾ ᱦᱟᱯᱮ, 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 ᱟᱞᱚᱢ ᱨᱟᱹᱜᱤᱜ᱾ ᱟᱨ ᱞᱤᱯᱥᱴᱤᱠ ᱵᱚᱫᱚᱞ ᱛᱮ ᱤᱴᱟᱹ ᱜᱩᱸᱰᱟᱹᱧ ᱨᱤᱫ ᱠᱮᱜᱼᱟ, ᱦᱮᱸ? ᱦᱮᱸ᱾ ᱟᱨ ᱚᱱᱟ ᱠᱮᱢᱤᱠᱮᱞ ᱜᱮ ᱠᱟᱹᱴᱤᱡ ᱤᱧ ᱢᱮᱥᱟ ᱠᱮᱫ ᱛᱮ ᱛᱟᱹᱦᱩᱧ ᱟᱨᱟᱜ ᱦᱚᱪᱚ ᱠᱮᱜᱼᱟ᱾ ᱦᱟᱯᱮ, ᱦᱟᱯᱮ, ᱦᱟᱯᱮ᱾ ᱟᱨ ᱚᱱᱟ ᱠᱟᱡᱚᱞ ᱵᱚᱫᱚᱞ ᱛᱮᱫᱚ ᱚᱱᱟ ᱴᱩᱠᱩᱡ ᱧᱚᱞᱦᱟᱱ ᱤᱧ ᱦᱩᱨᱤᱫ, ᱠᱮᱢᱤᱠᱮᱞ ᱠᱚ ᱢᱮᱥᱟᱜᱼᱟ᱾ ᱦᱩᱨᱤᱫ ᱪᱷᱟᱰᱟᱣ ᱠᱮᱫ ᱛᱤᱧ ᱠᱮᱢᱤᱠᱮᱞ ᱠᱟᱹᱴᱤᱡ ᱤᱧ ᱢᱮᱥᱟ ᱠᱮᱫᱼᱟ, ᱛᱟᱹᱦᱩ ᱦᱮᱸᱫᱮᱭᱮᱱ ᱛᱮ᱾ ᱱᱤᱛᱚᱜ ᱫᱚᱢ ᱠᱩᱥᱤᱭᱟᱞᱮ ᱠᱟᱱᱟ? ᱚᱱᱟ ᱫᱚ ᱢᱟᱱᱮ ᱛᱟᱹᱦᱩ ᱵᱟᱯᱮ ᱴᱷᱤᱠᱟᱹ ᱫᱟᱲᱮᱭᱟᱜ ᱠᱷᱟᱹᱛᱤᱨ ᱚᱱᱟ ᱠᱮᱢᱤᱠᱮᱞ ᱵᱟᱥᱱᱟ ᱫᱚᱧ ᱞᱟᱜᱟᱣᱟᱜ ᱛᱟᱦᱮᱸᱫ᱾ ᱢᱟᱱᱮ ᱟᱞᱛᱟ ᱟᱞᱛᱟ ᱜᱮ ᱥᱚ ᱢᱟ, ᱞᱤᱯᱥᱴᱤᱠ ᱦᱳᱭ, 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 ᱦᱳᱭ᱾ ᱠᱟᱡᱚᱞ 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 ᱥᱚ ᱢᱟ, ᱵᱟᱠᱷᱟᱡ ᱯᱮ ᱴᱷᱤᱠᱟᱹᱭᱟ ᱧᱚᱞᱦᱟᱱ ᱧᱚᱞᱦᱟᱱ ᱥᱮ᱾ ᱮ ᱜᱚ, ᱢᱟᱥᱮ ᱱᱤᱛᱚᱜ ᱫᱚ ᱪᱮᱫ ᱞᱮ ᱪᱤᱠᱟᱹᱭᱟ? ᱟᱢ ᱠᱟᱸᱜᱟᱞ ᱡᱟᱶᱟᱭ ᱠᱷᱟᱹᱛᱤᱨ ᱜᱮ ᱟᱞᱮᱭᱟᱜ ᱱᱚᱣᱟ ᱚᱵᱚᱥᱛᱟ᱾ ᱦᱳᱭ ᱵᱟᱨᱮ, ᱤᱧ ᱜᱮᱧ ᱠᱟᱸᱜᱟᱞ ᱜᱮᱭᱟ, ᱤᱧ ᱜᱮᱧ ᱠᱟᱸᱜᱟᱞ ᱜᱮᱭᱟ᱾ ᱚᱱᱟ ᱠᱷᱟᱹᱛᱤᱨ ᱤᱧ ᱞᱮᱠᱟᱱ ᱠᱟᱸᱜᱟᱞ ᱡᱟᱶᱟᱭ ᱴᱷᱮᱡ ᱯᱮ ᱡᱟᱶᱟᱭ ᱟᱠᱟᱱ ᱠᱷᱟᱹᱛᱤᱨ ᱟᱯᱮᱭᱟᱜ ᱛᱮᱦᱮᱧ ᱱᱚᱣᱟ ᱚᱵᱚᱥᱛᱟ ᱦᱩᱭ ᱟᱠᱟᱱᱟ᱾ ᱦᱟᱯᱮ, ᱵᱟᱝᱟ, ᱵᱟᱝᱟ, ᱪᱚᱞᱚ, ᱪᱚᱞᱚ᱾ ᱟᱞᱚ ᱯᱮ ᱟᱹᱲᱤᱥᱚᱜᱼᱟ, ᱡᱚᱛᱚ ᱦᱚᱲ᱾ ᱵᱟᱝᱟ, ᱵᱟᱝᱟ, ᱰᱟᱠᱛᱚᱨ ᱠᱷᱟᱱᱟ ᱵᱚᱱ ᱥᱮᱱᱚᱜᱼᱟ᱾ ᱰᱟᱠᱛᱚᱨ ᱠᱷᱟᱱᱟ᱾ ᱪᱚᱞᱚ, ᱰᱟᱠᱛᱚᱨ ᱠᱷᱟᱱᱟᱧ ᱤᱫᱤ ᱯᱮ᱾ ᱵᱷᱟᱲᱟ ᱠᱟᱛᱮ ᱪᱚᱞᱚ, ᱮᱱᱮ ᱮᱸᱰᱮ ᱫᱷᱟᱹᱵᱤᱡ ᱪᱚᱞᱚ᱾ ᱰᱟᱠᱛᱚᱨ ᱠᱷᱟᱱᱟ ᱵᱮᱥ ᱯᱮᱭᱟᱹᱧ᱾ ᱠᱤᱰᱱᱤ ᱟᱹᱠᱷᱨᱤᱧ ᱠᱟᱛᱮ ᱨᱮᱦᱚᱧ ᱵᱮᱥ ᱯᱮᱭᱟ᱾ ᱪᱚᱞᱚ᱾